ᱥᱩᱱᱤᱛᱟ ᱴᱩᱰᱩᱭ ᱡᱤᱛᱠᱟᱹᱨ ᱞᱮᱱᱠᱷᱟᱱ ᱚᱱᱟ ᱮᱨᱤᱭᱟ ᱨᱮᱱ ᱦᱚᱲ ᱠᱚ ᱞᱟᱹᱜᱤᱫ ᱪᱮᱫ ᱠᱚᱭ ᱱᱟᱯᱟᱭᱟ, ᱪᱮᱫ ᱠᱚᱭ ᱠᱟᱹᱢᱤᱭᱟ, ᱚᱱᱟ ᱞᱟᱹᱭ ᱢᱮ, ᱚᱱᱟ ᱨᱚᱲ ᱢᱮ᱾ ᱱᱚᱝᱠᱟ ᱥᱚᱝᱠᱚᱨ ᱴᱩᱰᱩ ᱵᱚᱭᱦᱟᱭ ᱠᱚᱢᱮᱱᱴ ᱠᱟᱜ ᱛᱟᱵᱚᱱᱟ᱾ ᱟᱨ ᱚᱱᱟ ᱥᱟᱶᱛᱮ ᱢᱤᱫᱴᱮᱱ ᱵᱚᱭᱦᱟ ᱱᱚᱝᱠᱟ ᱦᱚᱸᱭ ᱠᱚᱢᱮᱱᱴ ᱞᱮᱜᱼᱟ, ᱡᱟᱦᱟᱸ ᱫᱚᱭ ᱰᱤᱞᱤᱴ ᱠᱮᱜᱼᱟᱭ, ᱱᱚᱰᱮ ᱠᱷᱚᱱᱟᱜ ᱵᱟᱹᱧ ᱧᱟᱢᱮᱜᱼᱟ, ᱡᱮ ᱥᱩᱱᱤᱛᱟ ᱴᱩᱰᱩ ᱪᱮᱫ ᱮ ᱪᱤᱠᱟᱹᱣ ᱠᱟᱜᱼᱟ ᱡᱮ ᱟᱞᱮ ᱵᱷᱳᱴ ᱞᱮ ᱮᱢᱟᱭᱟ? ᱟᱨ ᱚᱱᱟ ᱥᱟᱶᱛᱮ ᱟᱨᱦᱚᱸ ᱟᱹᱰᱤᱜᱟᱱ ᱠᱚᱢᱮᱱᱴ ᱢᱮᱱᱟᱜᱼᱟ, ᱡᱟᱦᱟᱸ ᱫᱚ ᱚᱱᱟ ᱵᱷᱤᱰᱤᱭᱳ ᱨᱮᱠᱚ ᱠᱚᱢᱮᱱᱴ ᱟᱠᱟᱫ ᱛᱟᱵᱚᱱᱟ, ᱡᱟᱦᱟᱸ ᱫᱚ ᱦᱚᱞᱟ ᱵᱚᱱ ᱟᱯᱞᱳᱰ ᱞᱮᱫᱟ, ᱦᱚᱞᱟ ᱵᱚᱱ ᱵᱮᱱᱟᱣ ᱞᱮᱫᱟ᱾ ᱟᱨ ᱦᱚᱞᱟᱱᱟᱜ ᱵᱷᱤᱰᱤᱭᱳ ᱨᱮᱫᱚ ᱤᱧ ᱱᱚᱣᱟᱧ ᱵᱮᱱᱟᱣ ᱞᱮᱫ ᱛᱟᱵᱚᱱᱟ ᱡᱮ ᱢᱤᱫᱴᱮᱱ ᱟᱵᱚ ᱟᱹᱫᱤᱵᱟᱹᱥᱤ ᱫᱤᱫᱤ, ᱡᱟᱦᱟᱸ ᱫᱚ ᱢᱤᱫᱴᱮᱱ ᱡᱮᱱᱟᱨᱮᱞ ᱥᱤᱴ ᱠᱷᱚᱱ ᱮ ᱞᱟᱹᱲᱦᱟᱹᱭ ᱠᱟᱱᱟ ᱥᱮ ᱞᱟᱹᱲᱦᱟᱹᱭ ᱫᱟᱲᱮᱭᱟᱜ ᱠᱟᱱᱟ, ᱩᱱᱤ ᱞᱟᱹᱲᱦᱟᱹᱭ ᱨᱮᱱᱟᱜ ᱢᱚᱱᱮᱭ ᱜᱚᱴᱟᱣ ᱠᱟᱫᱟ ᱟᱨᱮ ᱛᱤᱸᱜᱩᱱ ᱞᱟᱹᱜᱤᱫ ᱦᱟᱸᱜ᱾ ᱮᱱᱠᱟ ᱢᱟ ᱟᱵᱚ ᱟᱹᱫᱤᱵᱟᱹᱥᱤ ᱢᱟ ᱡᱟᱦᱟᱸ ᱨᱮᱜᱮ, ᱪᱟᱦᱮ ᱢᱩᱠᱷᱤᱭᱟᱹ ᱨᱮ, ᱪᱟᱦᱮ ᱱᱚᱣᱟ ᱮᱢᱮᱞᱮ ᱨᱮ, ᱵᱤᱫᱷᱟᱭᱚᱠ ᱨᱮ, ᱪᱟᱦᱮ ᱚᱱᱟ ᱮᱢᱯᱤ ᱢᱟ ᱢᱮᱱᱟᱜ ᱜᱮ, ᱥᱟᱝᱥᱚᱫ ᱨᱮ, ᱚᱠᱟᱴᱟᱜ ᱨᱮᱜᱮ ᱟᱵᱚ ᱡᱮᱱᱟᱨᱮᱞ ᱥᱤᱴ ᱠᱷᱚᱱ ᱫᱚ ᱛᱟᱯᱟᱢ ᱞᱟᱹᱜᱤᱫ ᱥᱮ ᱞᱟᱹᱲᱦᱟᱹᱭ ᱞᱟᱹᱜᱤᱫ ᱵᱟᱵᱚᱱ ᱜᱚᱴᱟᱭ ᱛᱟᱦᱮᱱᱟ, ᱢᱚᱱᱮ ᱵᱟᱵᱚᱱ ᱩᱨᱤᱡ ᱛᱟᱦᱮᱱᱟ᱾ ᱢᱮᱱᱟᱵᱚᱱ, "ᱚᱸᱰᱮ ᱪᱮᱫ ᱤᱧ ᱛᱤᱸᱜᱩᱱᱟ, ᱚᱸᱰᱮ ᱠᱷᱚᱱᱤᱧ ᱦᱟᱨᱟᱜ ᱜᱮᱭᱟ", ᱪᱮᱫᱟᱜ ᱥᱮ ᱚᱸᱰᱮ ᱫᱚ ᱫᱤᱠᱩ ᱠᱚ ᱛᱤᱸᱜᱩᱱ ᱠᱟᱱᱟ, ᱴᱟᱠᱟ ᱯᱩᱭᱥᱟᱹ ᱣᱟᱞᱟ ᱦᱚᱲ ᱠᱚ ᱛᱤᱸᱜᱩᱱ ᱠᱟᱱᱟ, ᱦᱚᱲ ᱫᱚ ᱵᱟᱝ, ᱫᱤᱠᱩ, ᱮᱴᱟᱜ ᱡᱟᱹᱛᱤ ᱠᱚ ᱛᱤᱸᱜᱩᱱ ᱠᱟᱱᱟ, ᱟᱵᱚ ᱫᱚ ᱵᱟᱠᱚ ᱥᱟᱯᱳᱨᱴ ᱵᱚᱱᱟ᱾ ᱢᱮᱱᱠᱷᱟᱱ ᱮᱱᱛᱮ ᱨᱮᱦᱚᱸ ᱱᱩᱭ ᱦᱤᱢᱢᱚᱛ ᱮ ᱫᱚᱦᱚ ᱟᱠᱟᱫᱼᱟ ᱟᱨ ᱮ ᱛᱤᱸᱜᱩ ᱟᱠᱟᱱᱟ᱾ ᱛᱚ ᱚᱱᱟᱛᱮ ᱤᱧ ᱱᱚᱣᱟᱧ ᱢᱮᱱ ᱞᱮᱜᱼᱟ ᱡᱮ ᱟᱜᱟᱢ ᱫᱤᱱ ᱨᱮ ᱱᱚᱝᱠᱟ ᱦᱚᱸ ᱦᱩᱭᱩᱜᱼᱟ ᱡᱮ ᱡᱟᱦᱟᱸ ᱛᱤᱱᱟᱹᱜ ᱜᱮ ᱥᱤᱴ ᱢᱮᱱᱟᱜᱼᱟ, ᱪᱟᱦᱮ ᱵᱤᱫᱷᱟᱱ ᱥᱚᱵᱷᱟ ᱥᱤᱴ ᱢᱮᱱᱟᱜᱼᱟ, ᱪᱟᱦᱮ ᱞᱳᱠ ᱥᱚᱵᱷᱟ ᱥᱤᱴ ᱢᱮᱱᱟᱜᱼᱟ, ᱚᱱᱟ ᱠᱚ ᱡᱮᱱᱟᱨᱮᱞ ᱦᱩᱭ ᱫᱟᱲᱮᱭᱟᱜᱼᱟ, ᱡᱮᱱᱟᱨᱮᱞ ᱨᱮ ᱵᱚᱫᱚᱞ ᱫᱟᱲᱮᱭᱟᱜᱼᱟ᱾ ᱟᱨ ᱡᱮᱱᱟᱨᱮᱞ ᱨᱮ ᱵᱚᱫᱚᱞ ᱞᱮᱱᱠᱷᱟᱱ ᱩᱱ ᱜᱷᱟᱹᱲᱤᱡ ᱟᱵᱚ ᱫᱚ ᱚᱠᱟ ᱥᱮᱫ ᱦᱚᱸ ᱵᱟᱵᱚᱱ ᱛᱟᱦᱮᱱᱟ᱾ ᱟᱵᱚ ᱢᱟ ᱠᱷᱟᱹᱞᱤ ᱨᱤᱡᱟᱨᱵᱷ ᱥᱤᱴ ᱨᱮᱜᱮ ᱵᱚᱱ ᱛᱤᱸᱜᱩ ᱦᱮᱣᱟᱣ ᱠᱟᱱᱟ, ᱡᱮᱱᱟᱨᱮᱞ ᱨᱮᱢᱟ ᱵᱟᱝ᱾ ᱟᱨ ᱯᱟᱨᱴᱤ ᱠᱚᱦᱚᱸ ᱱᱚᱣᱟ ᱠᱚ ᱵᱟᱲᱟᱭᱟ ᱡᱮ ᱱᱩᱠᱩ ᱫᱚ ᱡᱮᱱᱟᱨᱮᱞ ᱥᱤᱴ ᱠᱷᱚᱱ ᱮᱢ ᱛᱤᱸᱜᱩ ᱠᱚ ᱠᱷᱟᱱ ᱠᱚ ᱦᱟᱨᱟᱜᱼᱟ, ᱟᱠᱚᱨᱮᱱ ᱦᱚᱲᱟᱜ ᱦᱚᱸ ᱥᱟᱯᱳᱨᱴ ᱵᱟᱠᱚ ᱧᱟᱢᱟ᱾ ᱚᱱᱟ ᱤᱭᱟᱹᱛᱮ ᱤᱧ ᱱᱚᱣᱟ ᱠᱟᱛᱷᱟᱧ ᱢᱮᱱ ᱞᱮᱜᱼᱟ ᱡᱮ ᱟᱵᱚᱨᱮᱱ ᱦᱚᱲ ᱵᱚᱱ ᱥᱟᱯᱳᱨᱴ ᱟᱠᱚ ᱢᱟ, ᱡᱟᱦᱟᱸᱭ ᱡᱮᱱᱟᱨᱮᱞ ᱥᱤᱴ ᱠᱷᱚᱱ ᱠᱚ ᱛᱤᱸᱜᱩᱱ ᱠᱟᱱᱟ, ᱪᱟᱦᱮ ᱠᱚ ᱡᱤᱛᱠᱟᱹᱨᱚᱜ ᱪᱟᱦᱮ ᱵᱟᱠᱚ ᱡᱤᱛᱠᱟᱹᱨᱚᱜ, ᱢᱮᱱᱠᱷᱟᱱ ᱟᱜᱟᱨ ᱩᱱᱠᱩ ᱵᱚᱱ ᱥᱟᱯᱳᱨᱴ ᱟᱠᱚᱣᱟ ᱛᱚ ᱟᱵᱚᱣᱟᱜ ᱯᱚᱡᱤᱥᱚᱱ ᱵᱚᱱ ᱵᱮᱱᱟᱣ ᱨᱟᱠᱟᱵ ᱫᱟᱲᱮᱭᱟᱜᱼᱟ, ᱟᱵᱚᱣᱟᱜ ᱥᱴᱮᱴᱟᱥ ᱵᱚᱱ ᱵᱮᱱᱟᱣ ᱫᱟᱲᱮᱭᱟᱜᱼᱟ᱾ ᱟᱨ ᱯᱟᱨᱴᱤ ᱦᱚᱸ ᱱᱚᱣᱟ ᱠᱚ ᱢᱮᱱᱟ ᱡᱮ ᱱᱩᱠᱩ ᱴᱤᱠᱤᱴ ᱮᱢ ᱦᱩᱭᱩᱜᱼᱟ, ᱡᱮᱱᱟᱨᱮᱞ ᱥᱤᱴ ᱠᱷᱚᱱ ᱦᱚᱸ ᱴᱤᱠᱤᱴ ᱮᱢ ᱦᱩᱭᱩᱜᱼᱟ, ᱱᱩᱠᱩ ᱦᱚᱸᱠᱚ ᱡᱤᱛᱠᱟᱹᱨ ᱫᱟᱲᱮᱭᱟᱜ ᱜᱮᱭᱟ ᱟᱨ ᱱᱩᱠᱩ ᱦᱚᱸᱠᱚ ᱡᱩᱢᱤᱫ ᱜᱮᱭᱟ, ᱟᱠᱚᱨᱮᱱ ᱦᱚᱲ ᱠᱚ ᱮᱢᱟ ᱠᱚ ᱛᱟᱦᱮᱱ ᱜᱮᱭᱟ᱾ ᱛᱚᱵᱮ ᱚᱱᱟ ᱵᱷᱤᱰᱤᱭᱳ ᱨᱮᱜᱮ ᱠᱚᱢᱮᱱᱴ ᱟᱠᱟᱫ ᱛᱟᱵᱚᱱᱟ ᱠᱚ ᱟᱹᱰᱤ ᱨᱚᱠᱚᱢᱟᱜ, ᱛᱚ ᱚᱱᱟ ᱠᱚᱢᱮᱱᱴ ᱜᱮᱵᱚᱱ ᱧᱮᱞᱟ᱾ ᱟᱨ ᱤᱧ ᱥᱮᱫ ᱠᱷᱚᱱ ᱦᱚᱸ ᱢᱤᱫ ᱵᱟᱨ ᱠᱟᱛᱷᱟᱧ ᱞᱟᱹᱭ ᱛᱟᱵᱚᱱᱟ, ᱟᱨ ᱟᱯᱮᱭᱟᱜ ᱢᱚᱱᱮ ᱨᱮᱦᱚᱸ ᱡᱩᱫᱤ ᱢᱮᱱᱟᱜᱼᱟ ᱚᱱᱟ ᱠᱚᱢᱮᱱᱴ ᱵᱟᱵᱚᱫ ᱛᱮ, ᱛᱚᱵᱮ ᱠᱚᱢᱮᱱᱴ ᱠᱟᱛᱮ ᱟᱨᱦᱚᱸ ᱞᱟᱹᱭ ᱛᱟᱵᱚᱱ ᱯᱮ᱾ ᱛᱚᱵᱮ ᱫᱮᱞᱟ ᱚᱱᱟ ᱠᱚᱢᱮᱱᱴ ᱯᱟᱲᱦᱟᱣ ᱵᱚᱱ ᱮᱛᱚᱦᱚᱵ ᱞᱮᱜᱮ᱾ ᱛᱚ ᱡᱚᱛᱚ ᱠᱷᱚᱱ ᱞᱟᱦᱟᱨᱮ ᱡᱟᱦᱟᱸᱭ ᱠᱚᱢᱮᱱᱴ ᱟᱠᱟᱫᱼᱟ, ᱩᱱᱤᱭᱟᱜ ᱧᱩᱛᱩᱢ ᱫᱚ ᱠᱟᱱᱟ ᱦᱟᱸᱜ ᱢᱟᱦᱟᱫᱮᱵ ᱦᱮᱢᱵᱨᱚᱢ᱾ ᱛᱚ ᱟᱢ ᱫᱟᱫᱟ ᱠᱟᱱᱟᱢ ᱥᱮᱢ ᱠᱟᱠᱟ ᱠᱟᱱᱟ ᱥᱮ ᱢᱟᱢᱟ ᱠᱟᱱᱟᱢ ᱥᱮ ᱵᱮᱴᱟ ᱠᱟᱱᱟᱢ, ᱡᱟᱦᱟᱸᱭ ᱠᱟᱱ ᱜᱮᱢ, ᱟᱹᱰᱤ ᱟᱹᱰᱤ ᱥᱟᱨᱦᱟᱣ ᱠᱚᱢᱮᱱᱴ ᱞᱟᱹᱜᱤᱫ᱾ ᱱᱚᱝᱠᱟ ᱜᱮ ᱠᱚᱢᱮᱱᱴ ᱛᱮᱜᱮ ᱛᱟᱦᱮᱱ ᱛᱟᱵᱚᱱ ᱢᱮ ᱟᱨ ᱫᱤᱥ ᱦᱩᱫᱤᱥ ᱮᱢᱟ ᱵᱚᱱ ᱢᱮ᱾ ᱛᱚ ᱯᱟᱹᱦᱤᱞ ᱩᱱᱤ ᱠᱚᱢᱮᱱᱴ ᱠᱮᱜᱼᱟ, ᱜᱟᱞᱟᱛ ᱥᱮᱱᱥ ᱞᱮᱠᱟᱛᱮ ᱡᱮᱱᱟᱨᱮᱞ ᱦᱩᱭᱩᱜᱼᱟ, ᱡᱟᱦᱟᱸ ᱤᱧ ᱯᱟᱞᱮᱧ ᱢᱮᱱ ᱠᱮᱜᱼᱟ ᱡᱮ ᱡᱮᱱᱟᱨᱮᱞ ᱦᱩᱭ ᱫᱟᱲᱮᱭᱟᱜᱼᱟ, ᱡᱟᱦᱟᱸ ᱨᱤᱡᱟᱨᱵᱷ ᱥᱤᱴ᱾ ᱛᱚ ᱩᱱᱤ ᱢᱮᱱᱮᱜᱼᱟ, ᱯᱟᱞᱮ ᱱᱚᱣᱟ ᱫᱚᱭ ᱢᱮᱱᱮᱜᱼᱟ ᱡᱮ ᱡᱟᱦᱟᱸ ᱩᱱᱠᱩ ᱜᱟᱞᱟᱛ ᱰᱟᱦᱟᱨ ᱛᱮ ᱪᱟᱞᱟᱣ ᱠᱟᱛᱮ ᱚᱱᱟ ᱠᱚ ᱡᱮᱱᱟᱨᱮᱞ ᱫᱟᱲᱮᱭᱟᱜᱼᱟ, ᱟᱨ ᱵᱟᱠᱷᱟᱱ ᱫᱚ ᱤᱱᱠᱟ ᱛᱮᱫᱚ ᱵᱟᱝ ᱡᱮᱱᱟᱨᱮᱞᱚᱜᱼᱟ᱾ ᱟᱨ ᱚᱱᱟ ᱥᱟᱶᱛᱮ ᱩᱱᱤᱭ ᱢᱮᱱ ᱠᱟᱜᱼᱟ, ᱟᱹᱛᱩ ᱢᱟᱹᱡᱷᱤ ᱵᱟᱹᱭᱥᱤ ᱨᱮᱭᱟᱜ ᱛᱷᱚᱲᱟ ᱯᱟᱥᱱᱟᱣ ᱛᱟᱵᱚᱱ ᱢᱮ᱾ ᱛᱚ ᱚᱱᱟ ᱠᱩᱨᱩᱢᱩᱴᱩᱭᱟᱹᱧ ᱟᱹᱛᱩ ᱢᱟᱹᱡᱷᱤ ᱵᱟᱹᱭᱥᱤ ᱨᱮᱱᱟᱜ ᱯᱟᱥᱱᱟᱣ ᱨᱮᱱᱟᱜ᱾ ᱤᱱᱠᱟᱜᱮ ᱟᱨ ᱢᱤᱫᱴᱮᱱ ᱠᱚᱢᱮᱱᱴ ᱠᱟᱜ ᱛᱟᱵᱚᱱᱟ, ᱟᱹᱫᱤᱵᱟᱹᱥᱤ ᱱᱮᱛᱟ ᱡᱤᱛᱟᱹᱣ ᱠᱟᱛᱮ ᱟᱹᱫᱤᱵᱟᱹᱥᱤ ᱵᱟᱨᱮ ᱛᱮ ᱪᱮᱫ ᱦᱚᱸ ᱵᱟᱠᱚ ᱠᱟᱹᱢᱤᱭᱟ, ᱟᱫᱚ ᱪᱮᱫ ᱮᱢ ᱢᱮᱱᱟ? ᱩᱱᱤ ᱢᱮᱱᱮᱜᱼᱟ, ᱟᱹᱫᱤᱵᱟᱹᱥᱤ ᱱᱮᱛᱟ ᱡᱤᱛᱟᱹᱣ ᱠᱟᱛᱮ ᱟᱹᱫᱤᱵᱟᱹᱥᱤ ᱵᱟᱨᱮᱛᱮ ᱪᱮᱫ ᱦᱚᱸ ᱵᱟᱠᱚ ᱠᱟᱹᱢᱤᱭᱟ, ᱟᱫᱚ ᱪᱮᱫ ᱮᱢ ᱢᱮᱱᱟ? ᱛᱚ ᱥᱟᱹᱨᱤᱜᱮ ᱩᱱᱤ ᱦᱚᱸ ᱥᱟᱹᱨᱤ ᱠᱟᱛᱷᱟ ᱜᱮ ᱞᱟᱹᱭᱮᱜᱼᱟ᱾ ᱢᱮᱱᱠᱷᱟᱱ ᱱᱚᱣᱟ ᱠᱟᱛᱷᱟ ᱟᱵᱚ ᱮᱴᱟᱜ ᱠᱚ ᱞᱟᱹᱜᱤᱫ ᱪᱮᱫᱟᱜ ᱵᱟᱵᱚᱱ ᱨᱟᱠᱟᱵᱮᱜᱼᱟ? ᱫᱤᱠᱩ ᱱᱮᱛᱟ ᱡᱤᱛᱟᱹᱣ ᱠᱟᱛᱮ ᱟᱵᱚ ᱞᱟᱹᱜᱤᱫ ᱪᱮᱫ ᱦᱚᱸ ᱵᱟᱠᱚ ᱠᱟᱹᱢᱤᱭᱮᱜᱼᱟ, ᱱᱚᱣᱟ ᱫᱚ ᱪᱮᱫᱟᱜ ᱵᱟᱵᱚᱱ ᱨᱟᱠᱟᱵᱮᱜᱼᱟ? ᱡᱚᱠᱷᱚᱱ ᱫᱤᱠᱩ ᱱᱮᱛᱟ ᱠᱚ ᱛᱤᱸᱜᱩᱱ ᱠᱟᱱᱟ, ᱩᱱ ᱜᱷᱟᱹᱲᱤᱡ ᱫᱚ ᱪᱮᱫ ᱜᱮ ᱠᱩᱠᱞᱤ ᱟᱵᱚᱣᱟᱜ ᱢᱚᱱᱮ ᱨᱮ ᱵᱟᱝ ᱡᱟᱱᱟᱢᱚᱜ ᱠᱟᱱᱟ, ᱪᱚᱞᱚ ᱛᱤᱸᱜᱩ ᱠᱟᱱᱟ, ᱛᱤᱸᱜᱩ ᱠᱟᱱᱟ᱾ ᱡᱩᱫᱤ ᱵᱚᱱ ᱢᱮᱱ ᱠᱮᱜᱼᱟ, ᱛᱚᱵᱮ ᱵᱚᱱ ᱥᱟᱯᱳᱨᱴ ᱤᱫᱤᱭᱟ, ᱟᱨ ᱠᱷᱟᱡ ᱵᱟᱵᱚᱱ ᱥᱟᱯᱳᱨᱴ ᱤᱫᱤᱭᱟ᱾ ᱢᱮᱱᱠᱷᱟᱱ ᱡᱟᱦᱟᱱᱟᱜ ᱫᱚ ᱵᱟᱵᱚᱱ ᱠᱚᱢᱮᱱᱴ ᱵᱟᱲᱟᱭᱟ ᱡᱮ ᱱᱩᱭ ᱪᱮᱫ ᱦᱚᱸ ᱵᱟᱭ ᱠᱟᱹᱢᱤᱭᱮᱜᱼᱟ, ᱦᱟᱱᱮ ᱵᱟᱭ ᱠᱟᱹᱢᱤᱭᱮᱜᱼᱟ, ᱱᱟᱣᱟ ᱵᱟᱭ ᱠᱟᱹᱢᱤᱭᱮᱜᱼᱟ, ᱪᱮᱫ ᱜᱮ ᱫᱳᱥ ᱵᱟᱵᱚᱱ ᱩᱰᱩᱠ ᱛᱟᱦᱮᱱᱟ᱾ ᱟᱨ ᱟᱵᱚᱨᱮᱱ ᱡᱩᱫᱤ ᱠᱚ ᱡᱟᱦᱟᱸ ᱞᱮᱠᱟ ᱠᱚ ᱛᱤᱸᱜᱩ ᱡᱟᱦᱟᱸ ᱞᱮᱱᱠᱷᱟᱱ, ᱚᱱᱟ ᱫᱚ ᱟᱹᱰᱤ ᱟᱹᱰᱤ ᱡᱟᱹᱥᱛᱤ ᱫᱳᱥ ᱵᱚᱱ ᱩᱰᱩᱠ ᱛᱟᱦᱮᱱᱟ᱾ ᱛᱚ ᱱᱚᱣᱟ ᱵᱟᱵᱚᱫ ᱛᱮ ᱟᱯᱮ ᱦᱚᱸ ᱠᱚᱢᱮᱱᱴ ᱛᱟᱵᱚᱱ ᱯᱮ, ᱤᱧ ᱪᱮᱫ ᱤᱧ ᱢᱮᱱᱮᱜᱼᱟ ᱵᱟᱹᱧ ᱢᱮᱱᱮᱜᱼᱟ᱾ ᱚᱱᱟ ᱛᱟᱭᱚᱢ ᱟᱨ ᱢᱤᱫᱴᱮᱱ ᱠᱚᱢᱮᱱᱴ ᱠᱟᱜ ᱛᱟᱵᱚᱱᱟ ᱥᱩᱱᱤᱞ ᱦᱮᱢᱵᱨᱚᱢ, ᱠᱚᱞᱯᱚᱱᱟ ᱥᱚᱨᱮᱱ ᱡᱤᱱᱫᱟᱵᱟᱫ, ᱦᱮᱢᱚᱱᱛ ᱥᱚᱨᱮᱱ ᱡᱤᱱᱫᱟᱵᱟᱫ, ᱡᱚᱭ ᱟᱹᱫᱤᱵᱟᱹᱥᱤ ᱡᱚᱭ ᱡᱚᱦᱟᱨ᱾ ᱱᱩᱭ ᱫᱚ JMM support ᱨᱮ ᱠᱚᱢᱮᱱᱴ ᱠᱟᱜ ᱛᱟᱵᱚᱱᱟ, ᱩᱱᱤ ᱢᱮᱱᱮ ᱠᱚᱞᱯᱚᱱᱟ ᱥᱚᱨᱮᱱ ᱡᱤᱱᱫᱟᱵᱟᱫ᱾ ᱚᱱᱟ ᱥᱟᱶᱛᱮ ᱢᱤᱫᱴᱮᱱ ᱠᱚᱢᱮᱱᱴ ᱠᱟᱜ ᱛᱟᱵᱚᱱᱟ ᱵᱤᱱᱳᱫ ᱴᱩᱰᱩ, ᱟᱹᱰᱤ ᱟᱹᱰᱤ ᱥᱟᱨᱦᱟᱣ ᱫᱤ, ᱥᱩᱱᱤᱛᱟ ᱫᱤ, ᱩᱱᱤ ᱥᱟᱨᱦᱟᱣ ᱤᱫᱤ ᱠᱟᱱᱟᱭ ᱡᱮ ᱩᱱᱤ ᱚᱸᱰᱮ ᱠᱷᱚᱱᱮ ᱛᱤᱸᱜᱩᱭᱮᱱ ᱛᱮ᱾ ᱚᱱᱟ ᱥᱟᱶᱛᱮ ᱟᱨ ᱢᱤᱫᱴᱮᱱ ᱠᱚᱢᱮᱱᱴ ᱠᱟᱜ ᱛᱟᱵᱚᱱᱟ ᱱᱟᱣᱟ ᱢᱟᱨᱥᱟᱞ, ᱩᱱᱤ ᱫᱚ JLKM ᱡᱤᱱᱫᱟᱵᱟᱫ ᱮ ᱢᱮᱱᱮᱫ ᱛᱟᱵᱚᱱᱟ᱾ ᱦᱮᱸ, ᱡᱮ ᱡᱷᱟᱲᱠᱷᱚᱸᱰ ᱞᱳᱠᱛᱟᱱᱛᱨᱤᱠ ᱠᱨᱟᱱᱛᱤᱠᱟᱨᱤ ᱢᱳᱨᱪᱟ ᱯᱟᱨᱴᱤ ᱠᱟᱱᱟ ᱡᱟᱭᱨᱟᱢ ᱢᱟᱦᱟᱛᱚᱣᱟᱜ, ᱩᱱᱤᱭᱟᱜ ᱡᱤᱱᱫᱟᱵᱟᱫ ᱮ ᱢᱮᱱᱮᱫᱼᱟ, ᱢᱟᱱᱮ ᱩᱱᱤ ᱥᱟᱯᱳᱨᱴ ᱟᱭ ᱠᱟᱱᱟ᱾ ᱚᱱᱟᱛᱮ ᱡᱤᱛᱠᱟᱹᱨ ᱮᱭᱟᱵᱚᱱ ᱟᱵᱚ, ᱱᱚᱣᱟ ᱠᱤᱥᱠᱩ ᱨᱟᱯᱟᱡᱽ ᱱᱚᱣᱟᱭ ᱠᱚᱢᱮᱱᱴ ᱠᱟᱜᱼᱟ ᱡᱮ ᱡᱤᱛᱠᱟᱹᱨ ᱮᱭᱟᱵᱚᱱ ᱩᱱᱤ᱾ ᱴᱷᱤᱠ ᱜᱮᱭᱟ᱾ ᱚᱱᱟ ᱛᱟᱭᱚᱢ ᱟᱨ ᱢᱤᱫᱴᱮᱱ ᱠᱚᱢᱮᱱᱴ ᱠᱟᱜ ᱛᱟᱵᱚᱱᱟ ᱦᱟᱸᱥᱫᱟ ᱵᱟᱹᱵᱩ, ᱥᱩᱱᱤᱛᱟ ᱴᱩᱰᱩ ᱡᱤᱛᱠᱟᱹᱨ ᱡᱤᱛᱠᱟᱹᱨ᱾ ᱚᱱᱟ ᱛᱟᱭᱚᱢ ᱢᱤᱫᱴᱮᱱ ᱠᱚᱢᱮᱱᱴ ᱠᱟᱜ ᱛᱟᱵᱚᱱᱟ, ᱪᱮᱫᱟᱜ ᱡᱮ ᱫᱤᱠᱩ ᱟᱵᱚ ᱦᱚᱲ ᱠᱚ ᱵᱟᱠᱚ ᱵᱷᱳᱴ ᱟᱵᱚᱱᱟ, ᱟᱨ ᱫᱚ ᱯᱟᱱ ᱨᱮ ᱥᱤᱝ ᱡᱟᱫᱚᱵ ᱡᱚᱛᱚ ᱵᱚᱱ ᱵᱷᱳᱴ ᱟᱠᱚᱣᱟ᱾ ᱦᱮᱸ, ᱥᱟᱹᱨᱤ ᱠᱟᱛᱷᱟ ᱠᱟᱱ ᱜᱮᱭᱟ ᱱᱚᱣᱟ ᱫᱚ᱾ ᱡᱮ ᱫᱤᱠᱩ ᱫᱚ ᱟᱵᱚ ᱫᱚ ᱵᱟᱠᱚ ᱵᱷᱳᱴ ᱟᱵᱚᱱ ᱛᱟᱦᱮᱱᱟ, ᱟᱵᱚ ᱵᱚ ᱛᱤᱸᱜᱩᱱ ᱛᱟᱦᱮᱱᱟ ᱥᱮ, ᱛᱚ ᱩᱱᱠᱩ ᱠᱚ ᱢᱮᱱᱟ ᱱᱩᱭ ᱫᱚ ᱵᱟᱭ ᱡᱤᱛᱟᱹᱜᱼᱟ, ᱪᱮᱫ ᱢᱮᱱᱟᱜ ᱛᱟᱭᱟ, ᱟᱭᱟᱜ ᱢᱟᱱᱮ ᱡᱟᱢᱤᱱ ᱵᱟᱹᱱᱩᱜ ᱛᱟᱭᱟ, ᱟᱡᱨᱮᱱ ᱦᱚᱲ ᱵᱟᱹᱱᱩᱜ ᱠᱚᱣᱟ᱾ ᱟᱨ ᱚᱱᱟᱛᱮ ᱩᱱᱠᱩ ᱫᱚ ᱟᱵᱚ ᱵᱟᱠᱚ ᱵᱷᱳᱴ ᱵᱚᱱ ᱛᱟᱦᱮᱱᱟ᱾ ᱢᱮᱱᱠᱷᱟᱱ ᱫᱤᱠᱩ ᱠᱚ ᱛᱤᱸᱜᱩ ᱞᱮᱱᱠᱷᱟᱱ ᱟᱵᱚ ᱫᱚ ᱯᱩᱨᱟᱹ ᱵᱚᱱ ᱵᱷᱳᱴ ᱟᱠᱚᱣᱟ᱾ ᱟᱵᱚ ᱫᱚ ᱱᱚᱣᱟ ᱫᱚ ᱵᱟᱵᱚᱱ ᱪᱤᱱᱛᱟᱹ ᱵᱟᱲᱟᱭᱟ ᱡᱮ ᱩᱱᱤ ᱨᱮᱱ ᱦᱚᱲ ᱵᱟᱹᱱᱩᱜ ᱠᱚᱣᱟ᱾ ᱪᱮᱫᱟᱜ ᱥᱮ ᱟᱞᱮ ᱥᱟᱱᱛᱟᱲ ᱯᱟᱨᱜᱟᱱᱟ ᱥᱮ ᱱᱚᱛᱮ ᱮᱠᱮᱱ ᱟᱹᱫᱤᱵᱟᱹᱥᱤ ᱜᱮ ᱢᱮᱱᱟᱜ ᱠᱚᱣᱟ᱾ ᱢᱮᱱᱠᱷᱟᱱ ᱫᱤᱠᱩ ᱠᱚ ᱛᱤᱸᱜᱩᱱ ᱛᱟᱦᱮᱱᱟ, ᱯᱩᱨᱟᱹ ᱱᱚᱛᱮᱱ ᱠᱷᱚᱱ ᱠᱚ ᱵᱷᱳᱴ ᱠᱚ ᱛᱟᱦᱮᱱᱟ᱾ ᱩᱱ ᱜᱷᱟᱹᱲᱤᱡ ᱵᱟᱠᱚ ᱢᱮᱱᱟ ᱡᱮ ᱩᱱᱤ ᱨᱮᱱ ᱫᱚ ᱵᱟᱹᱱᱩᱜ ᱠᱚᱣᱟ, ᱢᱩᱥᱞᱟᱹ ᱠᱟᱱᱟᱭ ᱛᱚ ᱛᱤᱱᱟᱹᱜ ᱢᱩᱥᱞᱟᱹ ᱢᱮᱱᱟᱜ ᱠᱚᱣᱟ ᱡᱮ ᱩᱱᱤ ᱫᱚᱭ ᱡᱤᱛᱟᱹᱜᱼᱟ᱾ ᱢᱮᱱᱠᱷᱟᱱ ᱟᱵᱚᱨᱮᱱ ᱡᱩᱫᱤ ᱠᱚ ᱛᱤᱸᱜᱩᱱᱟ, ᱛᱚ ᱩᱱ ᱜᱷᱟᱹᱲᱤᱡ ᱠᱚ ᱢᱮᱱᱟ ᱡᱮ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱚᱱᱟᱛᱮ ᱟᱹᱫᱤᱵᱟᱹᱥᱤ ᱫᱚᱭ ᱡᱤᱛᱟᱹᱣ ᱫᱟᱲᱮᱭᱟᱜᱼᱟ, ᱟᱹᱫᱤᱵᱟᱹᱥᱤ ᱫᱚ ᱴᱤᱠᱤᱴ ᱵᱟᱝ ᱮᱢᱟᱭ ᱪᱮ, ᱥᱮ ᱩᱱᱤ ᱫᱚ ᱵᱟᱝ ᱛᱤᱸᱜᱩᱱ ᱪᱮ, ᱥᱮ ᱩᱱᱤ ᱫᱚ ᱵᱟᱭ ᱡᱤᱛᱠᱟᱹᱨᱚᱜᱼᱟ, ᱱᱚᱝᱠᱟ ᱵᱚᱱ ᱠᱟᱛᱷᱟᱭ ᱛᱟᱦᱮᱱᱟ᱾ ᱱᱚᱣᱟ ᱥᱟᱹᱨᱤ ᱠᱟᱛᱷᱟ ᱜᱮ ᱢᱮᱱᱮᱜᱼᱟ᱾ ᱟᱨᱦᱚᱸ ᱠᱚ ᱠᱚᱢᱮᱱᱴ ᱠᱟᱜᱼᱟ, ᱚᱡᱤᱛ ᱜᱮᱢᱤᱝ ᱮ ᱠᱚᱢᱮᱱᱴ ᱫᱟ, "ᱡᱤᱛᱠᱟᱹᱨ ᱭᱟᱵᱚᱱ ᱫᱤᱫᱤ, ᱡᱚᱛᱚ ᱦᱚᱲ ᱜᱮᱵᱚᱱ ᱜᱚᱲᱚᱣᱟᱭᱟ᱾" ᱴᱷᱤᱠ ᱜᱮᱭᱟ, ᱱᱩᱭᱮ ᱠᱚᱢᱮᱱᱴ ᱠᱟᱜ ᱛᱟᱵᱚᱱᱟ᱾ ᱤᱥᱠᱮ ᱵᱟᱫ ᱥᱩᱱᱤᱛᱟ ᱡᱤᱛᱟᱹᱜ ᱟᱭ ᱥᱮ ᱵᱟᱝ, ᱢᱮᱱᱠᱷᱟᱱ ᱡᱮᱱᱟᱨᱮᱞ ᱥᱤᱴ ᱠᱷᱚᱱ ᱛᱟᱯᱟᱢ ᱠᱟᱱᱟ, ᱱᱚᱣᱟ ᱢᱟᱨᱟᱝ ᱠᱟᱛᱷᱟ ᱫᱚ᱾ ᱥᱟᱹᱨᱤ ᱠᱟᱱ ᱜᱮᱭᱟ, ᱤᱧᱦᱚᱸ ᱱᱚᱣᱟ ᱟᱢᱟᱜ ᱠᱚᱢᱮᱱᱴ ᱨᱮᱫᱚ ᱥᱟᱯᱳᱨᱴ ᱨᱮᱜᱮ ᱢᱤᱱᱟᱹᱧᱟ, ᱜᱚᱲᱚ ᱨᱮᱜᱮ ᱢᱤᱱᱟᱹᱧᱟ, ᱟᱢ ᱥᱟᱶ ᱛᱮᱜᱮ ᱢᱤᱱᱟᱹᱧᱟ᱾ ᱪᱮᱫᱟᱜ ᱥᱮ ᱡᱤᱛᱠᱟᱹᱨᱚᱜ ᱟᱭ ᱥᱮ ᱵᱟᱭ ᱡᱤᱛᱠᱟᱹᱨᱚᱜ, ᱚᱱᱟ ᱢᱟᱨᱟᱝ ᱠᱟᱛᱷᱟ ᱫᱚ ᱵᱟᱝ ᱠᱟᱱᱟ᱾ ᱪᱮᱫᱟᱜ ᱥᱮ ᱢᱟᱨᱟᱝ ᱢᱟᱨᱟᱝ ᱱᱮᱛᱟ ᱠᱚ ᱛᱤᱸᱜᱩ ᱟᱠᱟᱱᱟ, ᱢᱮᱱᱠᱷᱟᱱ ᱩᱱᱠᱩ ᱵᱤᱨᱩᱫᱽ ᱨᱮ ᱱᱩᱭᱮ ᱛᱤᱸᱜᱩᱜ ᱠᱟᱱᱟ ᱟᱨ ᱛᱤᱸᱜᱩ ᱠᱟᱛᱮ ᱦᱚᱲᱮ ᱡᱩᱢᱤᱫᱮᱫ ᱠᱚᱣᱟ, ᱟᱡ ᱥᱮᱫ ᱮ ᱚᱨᱮᱫ ᱠᱚᱣᱟ, ᱟᱨ ᱩᱱᱠᱩ ᱱᱟᱥᱮᱱᱟᱜ ᱵᱚᱛᱚᱨ ᱦᱚᱪᱚᱭᱮᱫ ᱠᱚ, ᱱᱚᱣᱟ ᱜᱮ ᱢᱟᱨᱟᱝ ᱠᱟᱛᱷᱟ ᱠᱟᱱᱟ᱾ ᱟᱜᱟᱢ ᱫᱤᱱ ᱨᱮ ᱱᱚᱝᱠᱟ ᱦᱚᱸ ᱦᱩᱭ ᱫᱟᱲᱮᱭᱟᱜᱼᱟ ᱡᱮ ᱡᱷᱟᱲᱠᱷᱚᱸᱰ ᱢᱩᱠᱛᱤ ᱢᱳᱨᱪᱟ ᱠᱷᱚᱱ ᱥᱮ ᱚᱞ ᱡᱷᱟᱲᱠᱷᱚᱸᱰ ᱥᱴᱩᱰᱮᱱᱴ ᱭᱩᱱᱤᱭᱚᱱ, ᱟᱡᱥᱩ ᱯᱟᱨᱴᱤ ᱠᱷᱚᱱ ᱥᱮ ᱡᱟᱭᱨᱟᱢ ᱢᱟᱦᱟᱛᱚ ᱯᱟᱨᱴᱤ ᱠᱷᱚᱱ ᱦᱚᱸ ᱟᱹᱫᱤᱵᱟᱹᱥᱤ ᱦᱚᱸ ᱴᱤᱠᱤᱴ ᱡᱟᱦᱟᱸ ᱛᱤᱥ ᱠᱚ ᱮᱢ ᱫᱟᱲᱮᱭᱟᱜᱼᱟ᱾ ᱪᱮᱫᱟᱜ ᱥᱮ ᱩᱱᱠᱩᱣᱟᱜ ᱢᱚᱱᱮ ᱨᱮ ᱵᱚᱛᱚᱨ ᱛᱟᱦᱮᱱᱟ ᱡᱮ ᱵᱟᱝ, ᱢᱤᱫᱴᱮᱱ ᱟᱹᱫᱤᱵᱟᱹᱥᱤ ᱡᱩᱫᱤ ᱛᱤᱸᱜᱩᱭᱮᱱᱟ ᱨᱟᱹᱜᱤ ᱠᱟᱛᱮ, ᱛᱚᱵᱮ ᱠᱷᱟᱱ ᱫᱚ ᱦᱟᱸᱜ ᱟᱵᱚᱣᱟᱜ ᱡᱟᱦᱟᱸ ᱵᱷᱳᱴ ᱥᱚᱢᱤᱠᱚᱨᱚᱱ ᱩᱱᱤ ᱵᱤᱜᱽᱲᱟᱹᱣ ᱫᱟᱲᱮᱭᱟᱜᱼᱟ᱾ ᱛᱚ ᱚᱱᱟᱛᱮ ᱟᱜᱟᱢ ᱫᱤᱱ ᱨᱮ ᱱᱤᱛᱚᱜ ᱥᱩᱱᱤᱛᱟ ᱴᱩᱰᱩᱭ ᱡᱤᱛᱟᱹᱜ ᱛᱟᱵᱚᱱ ᱵᱟᱭ ᱡᱤᱛᱟᱹᱜ ᱛᱟᱵᱚᱱ, ᱢᱮᱱᱠᱷᱟᱱ ᱟᱜᱟᱢ ᱫᱤᱱ ᱨᱮ ᱡᱟᱦᱟᱸᱭ ᱟᱹᱫᱤᱵᱟᱹᱥᱤ ᱠᱚ ᱛᱤᱸᱜᱩᱱᱟ, ᱩᱱᱠᱩ ᱴᱤᱠᱤᱴ ᱠᱚ ᱮᱢ ᱫᱟᱲᱮᱭᱟᱠᱚᱣᱟ, ᱥᱮ ᱛᱤᱸᱜᱩᱱ ᱠᱚ ᱢᱚᱱᱮ ᱠᱷᱟᱱ ᱩᱱᱠᱩ ᱮᱴᱟᱜ ᱯᱟᱨᱴᱤ ᱠᱷᱚᱱ ᱴᱤᱠᱤᱴ ᱠᱚ ᱮᱢ ᱫᱟᱲᱮᱭᱟᱠᱚᱣᱟ ᱟᱨ ᱢᱤᱫ ᱫᱤᱱ ᱚᱸᱰᱮ ᱠᱷᱚᱱ ᱮᱢᱯᱤ ᱥᱮ ᱮᱢᱮᱞᱮ ᱠᱚ ᱡᱤᱛᱟᱹᱣ ᱫᱟᱲᱮᱭᱟᱜᱼᱟ᱾ ᱥᱟᱹᱨᱤ ᱠᱟᱛᱷᱟ ᱜᱮ ᱱᱩᱭ ᱢᱮᱱᱮᱫ ᱛᱟᱵᱚᱱᱟ᱾ ᱟᱹᱰᱤ ᱟᱹᱰᱤ ᱵᱮᱥ, ᱟᱹᱰᱤ ᱟᱹᱰᱤ ᱥᱟᱨᱦᱟᱣ᱾ ᱱᱩᱭ ᱫᱚ ᱴᱨᱟᱭᱵᱟᱞ ᱠᱩᱠ ᱮᱥᱴᱤ ᱛᱟᱦᱮᱸ ᱠᱟᱱᱟ᱾ ᱩᱥᱠᱮ ᱵᱟᱫ ᱥᱳᱱᱟᱞ ᱵᱮᱥᱨᱟᱭ ᱢᱮᱱᱮᱫᱼᱟ, "ᱮᱥᱴᱤ ᱦᱤ ᱦᱳᱱᱟ ᱪᱟᱦᱤᱭᱮ ᱜᱤᱨᱤᱰᱤ ᱞᱳᱠᱥᱚᱵᱷᱟ ᱥᱮ᱾" ᱦᱮᱸ, ᱱᱚᱣᱟ ᱦᱚᱸ ᱥᱟᱹᱨᱤ ᱠᱟᱛᱷᱟ ᱜᱮ ᱢᱮᱱᱮᱫᱼᱟ᱾ ᱪᱮᱫᱟᱜ ᱥᱮ ᱮᱥᱴᱤ ᱦᱚᱸ ᱟᱹᱰᱤ ᱡᱟᱹᱥᱛᱤ ᱢᱮᱱᱟᱜ ᱵᱚᱱᱟ ᱠᱚ, ᱢᱮᱱᱠᱷᱟᱱ ᱱᱤᱛᱚᱜ ᱱᱚᱣᱟ ᱜᱮ ᱪᱟᱨᱪᱟ ᱢᱮᱱᱟᱜᱼᱟ ᱞᱳᱠᱥᱚᱵᱷᱟ, ᱜᱤᱨᱤᱰᱤ ᱞᱳᱠᱥᱚᱵᱷᱟ ᱪᱷᱮᱛᱨᱚ ᱨᱮ ᱡᱟᱦᱟᱸᱭ ᱜᱮᱢ ᱠᱩᱞᱤᱭᱮᱭᱟ ᱡᱮ ᱟᱯᱮ ᱟᱹᱫᱤᱵᱟᱹᱥᱤ ᱫᱚ ᱛᱤᱱᱟᱹᱜ ᱢᱮᱱᱟᱜ ᱯᱮᱭᱟ, ᱩᱱᱠᱩ ᱠᱚ ᱞᱟᱹᱭᱟ ᱪᱮᱫ ᱡᱮ ᱟᱹᱫᱤᱵᱟᱹᱥᱤ ᱫᱚᱞᱮ ᱠᱚᱢ ᱜᱮᱭᱟ, ᱠᱩᱲᱢᱤ ᱠᱚ ᱵᱮᱥᱤᱭᱟ᱾ ᱢᱮᱱᱠᱷᱟᱱ ᱵᱟᱝ, ᱟᱵᱚ ᱟᱹᱫᱤᱵᱟᱹᱥᱤ ᱦᱚᱸ ᱤᱱᱟᱹᱜ ᱜᱮ ᱢᱮᱱᱟᱜ ᱵᱚᱱᱟ, ᱢᱮᱱᱠᱷᱟᱱ ᱟᱵᱚ ᱫᱚ ᱦᱤᱨᱤᱡ ᱯᱟᱹᱥᱤᱨ ᱢᱮᱱᱟᱜ ᱵᱚᱱᱟ, ᱢᱳᱲ ᱞᱮᱠᱟᱱ ᱡᱟᱭᱜᱟ ᱨᱮ ᱵᱟᱹᱱᱩᱜ ᱵᱚᱱᱟ, ᱟᱵᱚ ᱫᱚ ᱵᱟᱵᱚᱱ ᱨᱚᱲ ᱛᱟᱦᱮᱱᱟ᱾ ᱚᱱᱟ ᱠᱷᱟᱹᱛᱤᱨ ᱛᱮ ᱟᱵᱚ ᱫᱚᱠᱚ ᱢᱮᱱᱮᱫᱼᱟ ᱟᱵᱚ ᱫᱚᱵᱚᱱ ᱠᱚᱢ ᱜᱮᱭᱟ, ᱟᱨ ᱠᱷᱟᱡ ᱟᱵᱚ ᱟᱹᱰᱤ ᱡᱟᱹᱥᱛᱤ ᱢᱮᱱᱟᱜ ᱵᱚᱱᱟ᱾ ᱚᱱᱠᱟ ᱜᱮ ᱟᱨᱦᱚᱸ ᱠᱚᱢᱮᱱᱴ ᱠᱟᱜ ᱛᱟᱵᱚᱱᱟ, ᱡᱚᱱ ᱦᱮᱢᱵᱨᱚᱢᱮ ᱠᱚᱢᱮᱱᱴ ᱠᱟᱜ ᱛᱟᱵᱚᱱᱟ, ᱱᱩᱭᱮ ᱢᱮᱱᱟ, "बीजेपी ने जेएमएम का सीट काटने के लिए इसको उतारा है", ᱢᱟᱱᱮ ᱱᱩᱭ ᱥᱩᱱᱤᱛᱟ ᱴᱩᱰᱩ ᱫᱚ ᱡᱮ ᱵᱤᱡᱮᱯᱤ ᱠᱚ ᱛᱤᱸᱜᱩ ᱟᱠᱟᱫᱮᱭᱟ, ᱱᱚᱣᱟ ᱠᱟᱛᱷᱟᱭ ᱢᱮᱱᱮᱜᱼᱟ᱾ ᱛᱚ ᱱᱚᱣᱟ ᱫᱚ ᱛᱤᱱᱟᱹᱜ ᱥᱟᱹᱨᱤᱭᱟ ᱵᱟᱝ ᱥᱟᱹᱨᱤᱭᱟ, ᱚᱱᱟ ᱫᱚ ᱤᱧ ᱦᱚᱸ ᱵᱟᱹᱧ ᱢᱮᱱ ᱫᱟᱲᱮᱭᱟ ᱛᱟᱵᱚᱱᱟ᱾ ᱢᱮᱱᱠᱷᱟᱱ ᱟᱡ ᱡᱟᱦᱟᱸ ᱞᱮᱠᱟᱭ ᱢᱮᱱᱮᱜᱼᱟ ᱥᱮ ᱟᱨᱦᱚᱸ ᱡᱟᱦᱟᱸ ᱦᱟᱱᱛᱮ ᱱᱟᱛᱮ ᱠᱷᱚᱱ ᱠᱷᱚᱵᱚᱨᱤᱧ ᱧᱟᱢ ᱠᱮᱜᱼᱟ, ᱚᱱᱟ ᱞᱮᱠᱟᱛᱮ ᱩᱱᱤ ᱫᱚ ᱥᱟᱹᱨᱤ ᱢᱚᱱᱮ ᱛᱮᱜᱮ ᱛᱤᱸᱜᱩ ᱟᱠᱟᱱᱟ᱾ ᱩᱱᱤ ᱟᱵᱚ ᱟᱹᱫᱤᱵᱟᱹᱥᱤ ᱡᱩᱢᱤᱫ ᱵᱚᱱ ᱞᱟᱹᱜᱤᱫ ᱮ ᱛᱤᱸᱜᱩ ᱟᱠᱟᱱᱟ᱾ ᱚᱱᱟ ᱛᱟᱭᱚᱢ ᱨᱟᱡᱩ ᱥᱚᱨᱮᱱᱮ ᱥᱩᱱᱤᱛᱟ ᱴᱩᱰᱩ ᱡᱤᱱᱫᱟᱵᱟᱫ, ᱱᱚᱣᱟ ᱜᱮ ᱡᱤᱱᱫᱟᱵᱟᱫ ᱡᱤᱱᱫᱟᱵᱟᱫ ᱮ ᱠᱚᱢᱮᱱᱴ ᱠᱟᱜ ᱛᱟᱵᱚᱱᱟ᱾ ᱚᱱᱟ ᱛᱟᱭᱚᱢ ᱦᱟᱸᱥᱫᱟ ᱵᱨᱚᱫᱚᱨ, ᱱᱩᱭ "आदिवासी का पावर अब पता चल जाएगा, सुनीता दी जिंदाबाद"। ᱱᱩᱭ ᱦᱚᱸ ᱴᱷᱤᱠ ᱜᱮ ᱢᱮᱱᱮᱜᱼᱟ, ᱡᱩᱫᱤ ᱟᱵᱚ ᱡᱩᱫᱤ ᱵᱟᱵᱚᱱ ᱛᱤᱸᱜᱩᱱᱟ, ᱟᱵᱚ ᱡᱩᱫᱤ ᱵᱟᱵᱚᱱ ᱢᱤᱫᱚᱜᱼᱟ ᱥᱮ, ᱛᱚ ᱟᱹᱫᱤᱵᱟᱹᱥᱤᱭᱟᱜ ᱯᱟᱣᱟᱨ ᱫᱚ ᱵᱟᱠᱚ ᱵᱟᱰᱟᱭ ᱧᱟᱢ ᱛᱟᱵᱚᱱᱟ᱾ ᱟᱨ ᱟᱵᱚ ᱫᱚ ᱥᱟᱱᱟᱢ ᱡᱟᱭᱜᱟ ᱨᱮ ᱡᱷᱟᱱᱰᱟ ᱛᱩᱞ ᱨᱮᱜᱮ ᱠᱚ ᱫᱚᱦᱚ ᱵᱚᱱᱟ, ᱡᱷᱟᱱᱰᱟ ᱛᱩᱞ ᱨᱮ ᱟᱨ ᱛᱟᱭᱚᱢ ᱛᱟᱭᱚᱢ ᱛᱮ ᱥᱮᱱᱚᱜ ᱨᱮᱜᱮ ᱠᱚ ᱫᱚᱦᱚ ᱵᱚᱱᱟ, ᱚᱱᱟ ᱴᱟᱢᱟᱠ ᱨᱩ ᱨᱮᱜᱮ ᱠᱚ ᱫᱚᱦᱚ ᱵᱚᱱᱟ᱾ ᱥᱟᱹᱨᱤ ᱜᱮ ᱜᱚᱴᱟ ᱜᱮ ᱴᱟᱢᱟᱠ ᱵᱚ ᱨᱩ ᱵᱟᱲᱟᱭᱮᱫᱟ, ᱡᱷᱟᱱᱰᱟ ᱵᱚᱱ ᱛᱩᱞ ᱵᱟᱲᱟᱭᱮᱫᱟ᱾ ᱟᱨ ᱡᱟᱦᱟᱸ ᱨᱮ ᱡᱟᱹᱥᱛᱤ ᱟᱵᱚ ᱢᱮᱱᱟᱜ ᱵᱚᱱᱟ, ᱚᱸᱰᱮ ᱦᱚᱸ ᱟᱵᱚ ᱴᱤᱠᱤᱴ ᱵᱟᱠᱚ ᱮᱢᱟ ᱵᱚᱱ ᱠᱟᱱᱟ, ᱟᱵᱚᱨᱮᱱ ᱱᱮᱛᱟ ᱴᱤᱠᱤᱴ ᱵᱟᱠᱚ ᱮᱢᱟ ᱠᱚ ᱠᱟᱱᱟ᱾ ᱩᱱᱠᱩ ᱨᱮᱱ ᱱᱮᱛᱟ ᱫᱚ ᱡᱟᱦᱟᱸ ᱞᱮᱠᱟ ᱠᱚ ᱛᱟᱦᱮᱱ, ᱩᱱᱤ ᱴᱷᱮᱱ ᱩᱱᱟᱹᱜ ᱮᱵᱤᱞᱤᱴᱤ, ᱩᱱᱤ ᱴᱷᱮᱱ ᱯᱟᱣᱟᱨ ᱛᱟᱦᱮᱱ, ᱢᱟᱱᱮ ᱩᱱᱤ ᱴᱷᱮᱱ ᱡᱟᱦᱟᱱᱟᱜ ᱵᱩᱫᱽᱫᱷᱤ ᱛᱟᱦᱮᱱ ᱵᱟᱝ ᱛᱟᱦᱮᱱ, ᱡᱟᱦᱟᱱᱟᱜ ᱠᱟᱹᱢᱤ ᱵᱟᱭ ᱠᱟᱹᱢᱤᱭᱟ, ᱩᱱᱤ ᱫᱚᱠᱚ ᱥᱟᱨᱦᱟᱣᱮ ᱜᱮᱭᱟ, ᱩᱱᱤ ᱫᱚ ᱡᱤᱛᱠᱟᱹᱨ ᱫᱟᱲᱮᱭᱟᱜ ᱜᱮᱭᱟ, ᱩᱱᱤ ᱫᱚ ᱢᱚᱡᱽ ᱜᱮᱭᱟ᱾ ᱢᱮᱱᱠᱷᱟᱱ ᱟᱵᱚ ᱟᱹᱫᱤᱵᱟᱹᱥᱤ ᱫᱚ ᱴᱤᱠᱤᱴ ᱵᱟᱠᱚ ᱮᱢᱟ ᱵᱚᱱ ᱛᱟᱦᱮᱱᱟ᱾ ᱰᱤᱯᱴᱤ ᱢᱩᱨᱢᱩ ᱱᱩᱭ ᱠᱚᱢᱮᱱᱴ ᱠᱟᱜ ᱛᱟᱵᱚᱱᱟ, ᱟᱹᱰᱤ ᱫᱷᱟᱣ ᱠᱚᱢᱮᱱᱴ ᱠᱟᱜᱼᱟ᱾ ᱱᱩᱭ ᱠᱚᱢᱮᱱᱴ ᱠᱟᱜᱼᱟ, "ᱱᱚᱣᱟ ᱫᱚ ᱮᱠᱮᱱ ᱵᱷᱳᱴ ᱠᱟᱴᱣᱟ ᱦᱩᱭᱩᱜᱼᱟ᱾ ᱚᱠᱛᱮ ᱚᱨᱚᱢ ᱟᱴᱠᱟᱨ ᱠᱟᱛᱮ ᱛᱤᱸᱜᱩᱱ ᱡᱟᱹᱨᱩᱨᱟᱛ᱾ ᱱᱤᱛᱚᱜ ᱫᱚ ᱟᱥᱚᱞ ᱡᱟᱹᱨᱩᱲ ᱢᱮᱱᱟᱜᱼᱟ, ᱛᱟᱱᱟᱥᱟᱦᱤ ᱢᱳᱫᱤ ᱠᱩᱨᱥᱤ ᱠᱷᱚᱱ ᱚᱪᱚᱜᱮ ᱨᱮᱭᱟᱜ᱾ ᱱᱤᱛᱚᱜ ᱮᱢᱯᱤ ᱨᱮ ᱛᱤᱸᱜᱩᱱ ᱢᱚᱡᱽ ᱚᱠᱛᱮ ᱫᱚ ᱵᱟᱝ ᱠᱟᱱᱟ᱾ ᱠᱮᱱᱰᱤᱰᱮᱴ ᱠᱚ ᱰᱷᱮᱨ ᱞᱮᱱᱠᱷᱟᱱ ᱵᱤᱡᱮᱯᱤ ᱡᱤᱛᱠᱟᱹᱨᱚᱜᱼᱟ ᱟᱨ ᱟᱵᱚᱣᱟᱜ ᱫᱚᱦᱚᱱ ᱦᱩᱭᱩᱜᱼᱟ᱾ ᱡᱚᱭ ᱡᱷᱟᱲᱠᱷᱚᱸᱰ᱾" ᱦᱮᱸ, ᱢᱤᱫ ᱞᱮᱠᱟᱛᱮ ᱫᱚ ᱱᱤᱛ ᱱᱩᱭ ᱦᱚᱸ ᱴᱷᱤᱠ ᱜᱮ ᱢᱮᱱᱮᱜᱼᱟ ᱡᱮ ᱱᱤᱛᱚᱜ ᱫᱚ ᱛᱟᱱᱟᱥᱟᱦᱤ ᱢᱳᱫᱤ ᱱᱚᱰᱮ ᱠᱷᱚᱱ ᱚᱪᱚᱜ ᱫᱚᱨᱠᱟᱨ ᱠᱟᱱᱟ᱾ ᱢᱮᱱᱠᱷᱟᱱ ᱤᱧ ᱫᱚᱧ ᱢᱮᱱᱟ ᱡᱮ ᱡᱷᱟᱲᱠᱷᱚᱸᱰ ᱢᱩᱠᱛᱤ ᱢᱳᱨᱪᱟ ᱠᱷᱚᱱ ᱫᱚ ᱡᱟᱦᱟᱸᱭ ᱜᱮᱠᱚ ᱛᱤᱸᱜᱩᱱ, ᱩᱱᱠᱩ ᱜᱮ ᱠᱚ ᱡᱤᱛᱠᱟᱹᱨ ᱫᱟᱲᱮᱭᱟᱜᱼᱟ᱾ ᱱᱤᱛ ᱡᱩᱫᱤ ᱢᱚᱛᱷᱩᱨᱟ ᱯᱨᱚᱥᱟᱫᱽ ᱢᱟᱦᱟᱛᱚ ᱵᱚᱫᱚᱞ ᱛᱮ ᱡᱩᱫᱤ ᱥᱩᱱᱤᱛᱟ ᱴᱩᱰᱩ ᱦᱚᱸ ᱡᱩᱫᱤ ᱚᱸᱰᱮ ᱠᱚ ᱮᱢ ᱠᱮᱭᱟ, ᱛᱚ ᱥᱩᱱᱤᱛᱟ ᱴᱩᱰᱩ ᱦᱚᱸᱭ ᱡᱤᱛᱟᱹᱣ ᱫᱟᱲᱮ ᱠᱚᱜ ᱜᱮᱭᱟ᱾ ᱪᱮᱫᱟᱜ, ᱪᱤᱠᱟᱹᱛᱮ ᱵᱟᱭ ᱡᱤᱛᱟᱹᱣ ᱫᱟᱲᱮ ᱠᱚᱜᱼᱟ? ᱟᱹᱫᱤᱵᱟᱹᱥᱤ ᱦᱚᱸ ᱩᱱᱟᱹᱜ ᱢᱮᱱᱟᱜ ᱠᱚᱣᱟ, ᱢᱟᱦᱟᱛᱚ ᱦᱚᱸ ᱩᱱᱟᱹᱜ ᱢᱮᱱᱟᱜ ᱠᱚᱣᱟ᱾ ᱪᱮᱫ ᱢᱟᱦᱟᱛᱚ ᱫᱚ ᱟᱹᱫᱤᱵᱟᱹᱥᱤ ᱫᱚ ᱵᱟᱠᱚ ᱮᱢ ᱫᱟᱲᱮᱭᱟᱭᱟ? ᱪᱮᱫᱟᱜ ᱵᱟᱠᱚ ᱮᱢᱟᱭᱟ? ᱱᱚᱣᱟ ᱦᱚᱸᱛᱚ ᱢᱤᱫᱴᱮᱱ ᱠᱩᱠᱞᱤ ᱠᱟᱱ ᱛᱟᱵᱚᱱᱟ ᱡᱮ ᱟᱹᱫᱤᱵᱟᱹᱥᱤ ᱢᱟᱦᱟᱛᱚ ᱪᱮᱫᱟᱜ ᱵᱟᱠᱚ ᱮᱢᱟ ᱵᱚᱱᱟ ᱟᱨ ᱟᱵᱚ ᱫᱚ ᱢᱟᱦᱟᱛᱚ ᱵᱚᱱ ᱮᱢᱟ ᱠᱚᱣᱟ? ᱟᱵᱚᱨᱮᱱ ᱦᱟᱲᱟᱢ ᱦᱚᱲ, ᱵᱩᱲᱦᱤ ᱦᱚᱲ ᱱᱚᱣᱟ ᱠᱚ ᱢᱮᱱ ᱛᱟᱦᱮᱱᱟ, "ᱤᱧ ᱫᱚ ᱟᱜᱼᱥᱟᱨ ᱨᱮᱜᱮᱧ ᱵᱷᱳᱴᱟ", ᱢᱟᱱᱮ ᱡᱟᱦᱟᱸᱭ ᱜᱮ ᱛᱤᱸᱜᱩᱱ, ᱚᱱᱟ ᱨᱮᱱᱟᱜ ᱢᱚᱛᱞᱚᱵ ᱡᱤᱛᱠᱟᱹᱨᱚᱜ ᱜᱮᱭᱟᱭ᱾ ᱟᱫᱚ ᱥᱩᱱᱤᱛᱟ ᱴᱩᱰᱩ ᱪᱮᱫᱟᱜ ᱵᱟᱠᱚ ᱮᱢᱟᱭᱟ? ᱱᱚᱝᱠᱟ ᱟᱵᱚ ᱟᱹᱫᱤᱵᱟᱹᱥᱤ ᱪᱮᱫᱟᱜ ᱵᱟᱠᱚ ᱮᱢᱟ ᱠᱚ ᱠᱟᱱᱟ? ᱱᱚᱣᱟ ᱦᱚᱸ ᱢᱤᱫᱴᱮᱱ ᱠᱟᱛᱷᱟ ᱠᱟᱱᱟ, ᱱᱚᱣᱟ ᱦᱚᱸ ᱢᱤᱫᱴᱮᱱ ᱠᱩᱠᱞᱤ ᱠᱟᱱᱟ᱾ ᱟᱫᱚ ᱟᱯᱮᱭᱟᱜ ᱪᱮᱫ ᱵᱤᱪᱟᱹᱨ ᱢᱮᱱᱟᱜ ᱛᱟᱯᱮᱭᱟ, ᱚᱱᱟ ᱟᱨᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱚᱱᱟ ᱛᱟᱭᱚᱢ ᱟᱨ ᱢᱤᱫᱴᱮᱱ ᱠᱚᱢᱮᱱᱴ ᱟᱠᱟᱫ ᱛᱟᱵᱚᱱᱟᱭ ᱯᱨᱚᱵᱷᱩ ᱠᱩᱢᱟᱨ, JBKSS JLKM ᱡᱤᱱᱫᱟᱵᱟᱫ᱾ ᱪᱚᱞᱚ, ᱩᱱᱤ ᱫᱚ ᱡᱮᱨᱟᱢ ᱟᱛᱳᱭ ᱥᱟᱯᱳᱨᱴᱟᱭ ᱠᱟᱱᱟ᱾ ᱚᱱᱠᱟᱜᱮ ᱥᱚᱝᱠᱚᱨ ᱴᱩᱰᱩ, ᱥᱩᱱᱤᱛᱟ ᱴᱩᱰᱩ ᱡᱤᱛᱟᱹᱣ ᱞᱮᱱᱠᱷᱟᱱ ᱚᱱᱟ ᱮᱨᱤᱭᱟ ᱨᱮᱱ ᱦᱚᱲᱟᱜ ᱪᱮᱫ ᱪᱮᱫ ᱠᱚᱭ ᱱᱟᱯᱟᱭᱟ, ᱚᱱᱟ ᱠᱟᱛᱷᱟᱭ ᱨᱚᱲ ᱢᱟ᱾ ᱱᱚᱝᱠᱟ ᱱᱩᱭ ᱠᱟᱛᱷᱟᱭ ᱢᱮᱱ ᱠᱟᱜᱼᱟ᱾ ᱴᱷᱤᱠ ᱜᱮᱭᱟ, ᱚᱱᱟ ᱠᱟᱛᱷᱟᱭ ᱨᱚᱲᱟ᱾ ᱥᱩᱱᱤᱛᱟ ᱴᱩᱰᱩᱭ ᱡᱤᱛᱠᱟᱹᱨ ᱞᱮᱱᱠᱷᱟᱱ ᱪᱮᱫ ᱠᱚᱭ ᱠᱟᱹᱢᱤᱭᱟ, ᱢᱮᱱᱠᱷᱟᱱ ᱢᱟᱛᱷᱩᱨᱟ ᱯᱨᱚᱥᱟᱫᱽ ᱢᱟᱦᱟᱛᱚᱭ ᱡᱤᱛᱠᱟᱹᱨ ᱞᱮᱱᱠᱷᱟᱱ ᱪᱮᱫ ᱠᱚᱭ ᱠᱟᱹᱢᱤᱭᱟ, ᱡᱟᱭᱨᱟᱢ ᱢᱟᱦᱟᱛᱚᱭ ᱡᱤᱛᱠᱟᱹᱨ ᱞᱮᱱᱠᱷᱟᱱ ᱪᱮᱫ ᱠᱚᱭ ᱠᱟᱹᱢᱤᱭᱟ, ᱥᱤᱯᱤ ᱪᱳᱫᱷᱩᱨᱤ ᱡᱤᱛᱠᱟᱹᱨ ᱞᱮᱱᱠᱷᱟᱱ ᱪᱮᱫ ᱠᱚᱭ ᱠᱟᱹᱢᱤᱭᱟ, ᱟᱨᱦᱚᱸ ᱮᱴᱟᱜ ᱠᱚᱠᱚ ᱛᱤᱸᱜᱩ ᱞᱮᱱᱠᱷᱟᱱ, ᱩᱱᱠᱩ ᱠᱚ ᱡᱤᱛᱠᱟᱹᱨ ᱞᱮᱱᱠᱷᱟᱱ ᱪᱮᱫ ᱠᱚᱠᱚ ᱠᱟᱹᱢᱤᱭᱟ? ᱱᱚᱣᱟ ᱫᱚ ᱟᱵᱚ ᱠᱩᱠᱞᱤ ᱪᱟᱜ ᱵᱟᱵᱚᱱ ᱫᱚᱦᱚᱭᱟ᱾ ᱟᱹᱰᱤ ᱟᱭᱢᱟ ᱴᱷᱮᱱ ᱫᱤᱠᱩ ᱱᱮᱛᱟ ᱠᱚ ᱛᱤᱸᱜᱩᱜ ᱠᱟᱱᱟ, ᱢᱮᱱᱠᱷᱟᱱ ᱩᱱᱠᱩ ᱵᱟᱵᱚᱫ ᱛᱮᱫᱚ ᱟᱵᱚ ᱪᱮᱫ ᱜᱮ ᱠᱟᱛᱷᱟ ᱵᱟᱵᱚᱱ ᱨᱟᱠᱟᱵ ᱛᱟᱦᱮᱱᱟ ᱡᱮ ᱪᱮᱫ ᱮ ᱪᱤᱠᱟᱹᱭᱟ ᱵᱟᱭ ᱪᱤᱠᱟᱹᱭᱟ᱾ ᱢᱮᱱᱠᱷᱟᱱ ᱟᱵᱚᱨᱮᱱ ᱟᱹᱫᱤᱵᱟᱹᱥᱤ ᱡᱩᱫᱤ ᱡᱟᱦᱟᱸᱭ ᱠᱚ ᱛᱤᱸᱜᱩᱱᱟ, ᱛᱚ ᱚᱱᱟ ᱨᱮᱫᱚ ᱟᱹᱰᱤ ᱟᱸᱴ ᱠᱩᱠᱞᱤ ᱵᱚᱱ ᱨᱟᱠᱟᱵᱟ ᱟᱨ ᱩᱱᱠᱩ ᱵᱷᱳᱴ ᱮᱢ ᱜᱮ ᱵᱟᱵᱚᱱ ᱢᱚᱱᱮᱭᱟ᱾ ᱪᱮᱫᱟᱜ? ᱱᱚᱣᱟ ᱟᱵᱚᱣᱟᱜ ᱢᱚᱱᱮ ᱠᱷᱚᱱ ᱛᱤᱥ ᱩᱰᱩᱠᱚᱜᱼᱟ ᱡᱮ ᱟᱵᱚ ᱟᱵᱚᱨᱮᱱ ᱠᱮᱱᱰᱤᱰᱮᱴ ᱦᱚᱸ ᱵᱷᱳᱴ ᱵᱚᱱ ᱮᱢᱟ ᱠᱚᱣᱟ? ᱪᱚᱞᱚ, ᱟᱨ ᱪᱮᱫ ᱟᱯᱮᱭᱟᱜ ᱱᱚᱣᱟ ᱵᱟᱵᱚᱫ ᱛᱮ ᱨᱟᱹᱭ ᱢᱮᱱᱟᱜ ᱛᱟᱯᱮᱭᱟ, ᱚᱱᱟ ᱠᱚᱢᱮᱱᱴ ᱠᱟᱛᱮ ᱞᱟᱹᱭ ᱯᱮ᱾ ᱨᱟᱡᱽᱵᱷᱟᱥᱟ ᱚᱯᱷᱤᱥᱤᱭᱟᱞ, ᱥᱟᱱᱛᱟᱞᱤ ᱨᱟᱡᱽᱵᱷᱟᱥᱟ, ᱡᱤᱛᱠᱟᱹᱨ ᱢᱟ ᱡᱚᱭᱨᱟᱢ ᱢᱟᱦᱟᱛᱚ ᱜᱮ ᱡᱤᱛᱠᱟᱹᱨᱚᱜ ᱟᱭ, ᱢᱮᱱᱠᱷᱟᱱ ᱥᱩᱱᱤᱛᱟ ᱴᱩᱰᱩ ᱨᱟᱡᱽᱱᱤᱛᱤ ᱦᱤᱡᱩᱜ ᱞᱟᱹᱜᱤᱫ ᱟᱭᱢᱟ ᱥᱟᱨᱦᱟᱣ᱾ ᱱᱚᱣᱟᱭ ᱢᱮᱱᱮᱫᱼᱟ ᱡᱮ ᱡᱤᱛᱠᱟᱹᱨ ᱢᱟ ᱡᱚᱭᱨᱟᱢ ᱢᱟᱦᱟᱛᱚ ᱜᱮ ᱡᱤᱛᱠᱟᱹᱨᱚᱜᱼᱟ, ᱟᱨ ᱱᱚᱝᱠᱟ ᱜᱮ ᱵᱩᱡᱷᱟᱹᱜ ᱠᱟᱱᱟ ᱥᱟᱹᱨᱤᱜᱮ ᱡᱚᱭᱨᱟᱢ ᱢᱟᱦᱟᱛᱚ ᱡᱤᱛᱠᱟᱹᱨᱚᱜ ᱞᱮᱠᱟᱜᱮ᱾ ᱟᱫᱚ ᱚᱱᱠᱟ ᱫᱚ, ᱚᱱᱟ ᱦᱚᱸ ᱥᱟᱹᱦᱤ ᱫᱚ ᱵᱟᱝ ᱵᱚᱱ ᱢᱮᱱ ᱫᱟᱲᱮᱭᱟᱜᱼᱟ, ᱪᱮᱫᱟᱜ ᱥᱮ ᱦᱩᱭ ᱫᱟᱲᱮᱭᱟᱜᱼᱟ ᱥᱩᱱᱤᱛᱟ ᱴᱩᱰᱩ ᱦᱚᱸᱭ ᱡᱤᱛᱠᱟᱹᱨ ᱫᱟᱲᱮᱭᱟᱜ ᱜᱮᱭᱟ, ᱮᱴᱟᱜ ᱠᱚᱦᱚᱸ ᱠᱚ ᱡᱤᱛᱠᱟᱹᱨ ᱫᱟᱲᱮᱭᱟᱜ ᱜᱮᱭᱟ, ᱪᱮᱫᱟᱜ ᱥᱮ ᱵᱷᱳᱴ ᱨᱮᱱᱟᱜ ᱦᱟᱣᱟ ᱥᱮ ᱦᱚᱭ ᱫᱚ ᱴᱟᱴᱠᱟ ᱵᱚᱫᱚᱞᱚᱜ ᱛᱟᱦᱮᱱᱟ᱾ ᱟᱫᱚ ᱴᱷᱤᱠ ᱜᱮᱭᱟ, ᱪᱚᱞᱚ᱾ ᱚᱱᱟ ᱛᱟᱭᱚᱢ ᱟᱨᱦᱚᱸ ᱟᱹᱰᱤ ᱜᱟᱱ ᱠᱚ ᱠᱚᱢᱮᱱᱴ ᱟᱠᱟᱫ ᱛᱟᱵᱚᱱᱟ᱾ ᱫᱮᱵᱤᱞᱟᱞ ᱴᱩᱰᱩᱭ ᱢᱮᱱᱮᱫᱼᱟ, ᱚᱱᱤᱛᱟ ᱴᱩᱰᱩ ᱡᱤᱱᱫᱟᱵᱟᱫᱽ᱾ ᱚᱱᱠᱟᱜᱮ ᱨᱟᱢᱪᱚᱸᱫᱽᱨ ᱦᱮᱢᱵᱨᱚᱢ, ᱥᱩᱱᱤᱛᱟ ᱡᱤᱛᱠᱟᱹᱨ, ᱥᱩᱱᱤᱞ ᱥᱚᱨᱮᱱ, JMM ᱡᱤᱱᱫᱟᱵᱟᱫᱽ ᱱᱩᱭ ᱫᱚ᱾ ᱚᱱᱠᱟᱜᱮ ᱟᱞᱮ ᱡᱟᱹᱨᱤᱰᱤ ᱯᱨᱚᱠᱷᱚᱸᱰ ᱠᱷᱚᱱ ᱢᱮᱱᱟᱜ ᱞᱮᱭᱟ, ᱢᱮᱱᱠᱷᱟᱱ JMM party ᱨᱮ ᱵᱟᱹᱱᱩᱭᱟ, ᱟᱡ ᱵᱟᱹᱱᱩᱭᱟ JMM party ᱨᱮ᱾ ᱱᱩᱭ ᱫᱚ ᱥᱩᱡᱤᱛ ᱦᱮᱢᱵᱨᱚᱢ ᱠᱟᱱᱟᱭ᱾ ᱚᱱᱠᱟᱜᱮ ᱟᱨᱦᱚᱸ ᱠᱚ ᱠᱚᱢᱮᱱᱴ ᱟᱠᱟᱫ ᱛᱟᱵᱚᱱᱟ᱾ ᱢᱤᱫᱴᱮᱱ ᱥᱚᱧᱡᱚᱭ ᱢᱟᱨᱟᱱᱰᱤ ᱢᱮᱱᱟᱭᱟ, JMM party ᱱᱮ ᱜᱤᱨᱤᱰᱤ ᱯᱟᱦᱟᱲ ᱠᱚ ᱵᱮᱪᱱᱮ ᱠᱟ ᱠᱟᱢ ᱠᱤᱭᱟ, ᱥᱩᱱᱤᱛᱟ ᱢᱚᱡᱽ ᱜᱮᱭᱟᱭ, ᱢᱮᱱᱠᱷᱟᱱ ᱩᱱᱤ ᱪᱮᱫ ᱪᱚᱭ ᱢᱮᱱᱮᱫ ᱛᱟᱦᱮᱸᱫ, ᱪᱮᱫ ᱪᱚ ᱫᱳᱥ ᱢᱮᱱᱟᱜ ᱛᱟᱭᱟ ᱥᱮ ᱪᱮᱫ ᱥᱩᱱᱤᱛᱟ ᱴᱩᱰᱩᱣᱟᱜ ᱚᱱᱟ ᱵᱟᱭ ᱞᱟᱹᱭ ᱞᱮᱫᱼᱟ ᱱᱚᱰᱮ᱾ ᱚᱱᱠᱟᱜᱮ ᱵᱤᱡᱚᱭ ᱢᱟᱦᱟᱛᱚ ᱢᱤᱫᱴᱮᱱ ᱢᱮᱱᱟᱭᱟ, ᱩᱱᱤ ᱢᱮᱱᱮᱫᱼᱟ, "ᱴᱟᱭᱜᱟᱨ ᱡᱟᱭᱨᱟᱢ ᱢᱟᱦᱟᱛᱚ ᱡᱤᱱᱫᱟᱵᱟᱫᱽ᱾" ᱚᱱᱠᱟᱜᱮ ᱟᱨ ᱠᱚ ᱠᱚᱢᱮᱱᱴ ᱠᱟᱜᱼᱟ, ᱢᱤᱫᱴᱮᱱ ᱠᱚᱢᱮᱱᱴ ᱠᱟᱜ ᱛᱟᱵᱚᱱᱟ, ᱞᱟᱴᱳ ᱡᱚᱱ ᱦᱟᱸᱥᱫᱟ ᱠᱟᱱᱟᱭ, ᱩᱱᱤᱭᱟᱜ ᱟᱹᱰᱤ ᱞᱟᱹᱴᱩ ᱧᱩᱛᱩᱢ ᱛᱟᱭ, ᱡᱚᱦᱟᱨ, ᱟᱹᱰᱤ ᱱᱟᱯᱟᱭ᱾ ᱚᱱᱠᱟᱜᱮ ᱫᱩᱠᱷᱩ ᱪᱚᱨᱚᱱ ᱥᱚᱨᱮᱱ, ᱩᱱᱤ, "It is very easy to win if we are united. This is the solution, no doubt at all." ᱚᱱᱠᱟᱭᱮᱫᱼᱟᱭ, ᱩᱱᱤ ᱢᱮᱱᱮᱫᱼᱟ, ᱡᱩᱫᱤ ᱟᱵᱚ ᱵᱚᱱ ᱤᱭᱩᱱᱟᱭᱴᱮᱰ ᱞᱮᱱᱠᱷᱟᱱ, ᱡᱩᱫᱤ ᱵᱚᱱ ᱮᱠᱛᱟ ᱞᱮᱱᱠᱷᱟᱱ, ᱱᱤᱦᱟᱹᱛ ᱜᱮ ᱟᱵᱚ ᱵᱚᱱ ᱡᱤᱛᱠᱟᱹᱨ ᱫᱟᱲᱮᱭᱟᱜᱼᱟ᱾ ᱚᱱᱠᱟᱜᱮ JMM ᱡᱤᱱᱫᱟᱵᱟᱫᱽ, ᱱᱩᱭ ᱫᱚ ᱡᱚᱨᱚᱱᱚ ᱚᱯᱷᱤᱥᱤᱭᱟᱞ᱾ ᱚᱱᱠᱟᱜᱮ ᱥᱩᱱᱤᱛᱟ ᱴᱩᱰᱩ ᱡᱤᱱᱫᱟᱵᱟᱫᱽ, ᱥᱟᱨᱱᱟ ᱫᱷᱚᱨᱚᱢ ᱜᱩᱨᱩ, ᱱᱩᱭ ᱚᱱᱠᱟᱭ ᱢᱮᱱ ᱠᱟᱜᱼᱟ᱾ ᱚᱱᱠᱟᱜᱮ ᱟᱨᱦᱚᱸ ᱟᱹᱰᱤ ᱥᱟᱨᱦᱟᱣ ᱫᱤᱫᱤ, ᱚᱱᱟ ᱧᱩᱛᱩᱢ ᱵᱟᱝ ᱧᱮᱞᱚᱜ ᱠᱟᱱᱟ ᱦᱟᱸᱜ᱾ ᱥᱩᱱᱤᱛᱟ ᱴᱩᱰᱩ ᱡᱤᱱᱫᱟᱵᱟᱫᱽ, ᱢᱟᱨᱟᱝ ᱵᱩᱨᱩ ᱡᱤᱛᱠᱟᱹᱨ᱾ ᱚᱱᱠᱟᱜᱮ ᱢᱤᱫᱴᱮᱱ ᱠᱚᱢᱮᱱᱴ ᱠᱟᱜ ᱛᱟᱵᱚᱱᱟ ᱥᱟᱱᱛᱷᱟᱞ ᱴᱨᱤᱠᱥ, ᱱᱩᱭ ᱫᱚ ᱯᱩᱨᱟᱹ ᱡᱷᱟᱲᱠᱷᱚᱸᱰ ᱢᱮ ST candidate ᱦᱤ ᱦᱳᱱᱟ ᱪᱟᱦᱤᱭᱮ᱾ ᱦᱮᱸ, ᱱᱚᱣᱟ ᱢᱟ ᱴᱷᱤᱠ ᱜᱮ ᱢᱮᱱᱮᱫᱼᱟ, ᱱᱚᱣᱟ ᱫᱚ ST ᱨᱟᱡᱽ ᱠᱟᱱᱟ᱾ ᱱᱚᱰᱮ ᱡᱩᱫᱤ ᱯᱩᱨᱟᱹ ᱡᱷᱟᱲᱠᱷᱚᱸᱰ ᱨᱮ ST candidate ᱦᱩᱭᱩᱜ ᱞᱟᱹᱠᱛᱤ ᱠᱟᱱᱟ, ᱫᱤᱠᱩ ᱦᱚᱸ ᱱᱚᱣᱟ ᱥᱣᱤᱠᱟᱨ ᱞᱟᱹᱠᱛᱤ ᱠᱟᱱᱟ ᱡᱮ ᱱᱚᱰᱮ ᱫᱚ ST ᱜᱮ ᱡᱮᱢᱚᱱ ᱱᱚᱰᱮ ᱠᱚ ᱛᱤᱸᱜᱩᱱ, ᱪᱮᱫᱟᱜ ᱥᱮ ᱯᱩᱨᱟᱹ ᱡᱷᱟᱲᱠᱷᱚᱸᱰ ᱨᱮ ST ᱟᱹᱰᱤ ᱡᱟᱹᱥᱛᱤ ᱢᱮᱱᱟᱜ ᱵᱚᱱᱟ᱾ JLKM ᱡᱤᱱᱫᱟᱵᱟᱫᱽ, ᱱᱩᱭ ᱫᱚ ᱯᱨᱮᱢᱪᱟᱸᱫᱽ ᱢᱟᱦᱟᱛᱚ᱾ ᱚᱱᱟ ᱥᱩᱡᱤᱛ ᱠᱩᱢᱟᱨ, ᱚᱱᱞᱤ ᱴᱟᱭᱜᱟᱨ᱾ ᱚᱱᱠᱟᱜᱮ ᱚᱠᱚᱭᱴᱟᱜ ᱧᱩᱛᱩᱢ ᱵᱟᱝ ᱧᱮᱞᱚᱜ ᱠᱟᱱᱟ, ᱟᱵᱚ ᱫᱚ ᱵᱟᱝ, ᱥᱩᱱᱤᱛᱟ ᱦᱟᱜ ᱜᱮ᱾ ᱩᱱᱤ ᱫᱚ ᱱᱚᱣᱟᱭ ᱢᱮᱱᱮᱫᱼᱟ ᱡᱮ ᱟᱵᱚᱣᱟᱜ ᱫᱚ ᱡᱟᱦᱟᱱ ᱯᱷᱟᱭᱫᱟ ᱵᱟᱹᱱᱩᱜᱼᱟ, ᱥᱩᱱᱤᱛᱟ ᱦᱟᱜ ᱜᱮ ᱯᱷᱟᱭᱫᱟ ᱢᱮᱱᱟᱜᱼᱟ, ᱱᱚᱝᱠᱟ ᱠᱚᱢᱮᱱᱴ ᱠᱟᱜ ᱛᱟᱵᱚᱱᱟ᱾ ᱚᱱᱠᱟᱜᱮ ᱢᱤᱫᱴᱮᱱ ᱠᱚᱢᱮᱱᱴ ᱠᱟᱜ ᱛᱟᱵᱚᱱᱟ, ᱱᱩᱭ ᱫᱚ ᱠᱟᱱᱟᱭ ᱵᱟᱥᱩᱫᱮᱵ ᱴᱩᱰᱩ᱾ ᱱᱩᱭ ᱠᱚᱢᱮᱱᱴ ᱠᱟᱜ ᱛᱟᱵᱚᱱᱟ, "ᱥᱩᱱᱤᱛᱟ ᱴᱩᱰᱩ ᱡᱤᱛᱮᱜᱟ, ᱦᱤᱨᱞᱟᱹ ᱢᱟᱨᱟᱝ ᱵᱩᱨᱩ᱾" ᱚᱱᱠᱟᱜᱮ ᱟᱨᱦᱚᱸ ᱢᱤᱫᱴᱮᱱ ᱠᱚᱢᱮᱱᱴ ᱠᱟᱜ ᱛᱟᱵᱚᱱᱟ, ᱦᱟᱸᱥᱫᱟ ᱯᱩᱨᱩᱫᱷᱩᱞ ᱮᱱᱴᱟᱨᱴᱮᱱᱢᱮᱱᱴ ᱥᱮ ᱪᱮᱫ ᱠᱟᱱᱟ, "ᱡᱤᱛᱠᱟᱹᱨ ᱫᱚᱨᱠᱟᱨ ᱥᱩᱱᱤᱛᱟ ᱴᱩᱰᱩ᱾" ᱚᱱᱠᱟᱜᱮ ᱡᱤᱵᱤ ᱢᱟᱨᱥᱟᱞ, ᱩᱱᱤ ᱟᱹᱰᱤ ᱟᱹᱰᱤ ᱥᱟᱨᱦᱟᱣ ᱜᱚᱢᱠᱮ, ᱟᱹᱞᱤᱧ ᱠᱷᱚᱱ ᱜᱩᱱᱢᱟᱱ ᱡᱚᱦᱟᱨ, ᱟᱹᱵᱤᱱᱟᱜ ᱢᱳᱵᱟᱭᱤᱞ ᱱᱚᱢᱵᱚᱨ ᱟᱹᱰᱤ ᱞᱟᱹᱠᱛᱤ ᱪᱟᱦᱤᱭᱮ᱾ ᱟᱫᱚ ᱯᱷᱮᱥᱵᱩᱠ ᱨᱮ ᱟᱹᱵᱤᱱ ᱦᱟᱸᱜ ᱠᱚᱢᱮᱱᱴ ᱵᱮᱱ, ᱵᱤᱨᱮᱱᱫᱨᱚ ᱥᱚᱨᱮᱱ ᱧᱩᱛᱩᱢ ᱛᱮ ᱟᱹᱞᱤᱧᱟᱜ ᱯᱷᱮᱥᱵᱩᱠ ID ᱢᱮᱱᱟᱜᱼᱟ, ᱚᱸᱰᱮ ᱪᱟᱞᱟᱣ ᱢᱮ᱾ ᱟᱨ ᱵᱟᱠᱷᱟᱡ ᱥᱟᱱᱛᱟᱲᱤ ᱟᱲᱟᱝ ᱧᱩᱛᱩᱢ ᱛᱮᱦᱚᱸ ᱟᱹᱞᱤᱧᱟᱜ ᱯᱷᱮᱥᱵᱩᱠ ᱯᱮᱡᱽ ᱢᱮᱱᱟᱜᱼᱟ, ᱚᱸᱰᱮ ᱪᱟᱞᱟᱜ ᱵᱤᱱ᱾ ᱚᱱᱠᱟᱜᱮ ᱚᱡᱤᱛ ᱮ ᱠᱚᱢᱮᱱᱴ ᱠᱟᱜᱼᱟ, ᱚᱡᱤᱛ ᱧᱩᱛᱩᱢ ᱛᱟᱭ, ᱩᱱᱤ ᱟᱡᱥᱩ ᱯᱨᱚᱛᱭᱟᱥᱤ ᱥᱤᱯᱤ ᱪᱳᱫᱷᱨᱤ ᱡᱤ ᱠᱟ ᱰᱟᱢᱤ ᱠᱮᱱᱰᱤᱰᱮᱴ ᱦᱮ, ᱠᱩᱲᱢᱤ ᱠᱮᱱᱰᱤᱰᱮᱴ ᱦᱮ, ᱯᱤᱪᱷᱞᱤ ᱵᱟᱨ ᱵᱷᱤ ᱠᱷᱟᱲᱤ ᱛᱷᱤ, ᱥᱤᱯᱤ ᱪᱳᱫᱷᱨᱤ ᱥᱮ ᱢᱮᱱᱮᱡᱽ ᱦᱳ ᱜᱟᱭᱤ ᱚᱨ ᱟᱡᱽ ᱵᱷᱤ ᱞᱚᱢᱵᱳᱫᱚᱨ ᱢᱟᱦᱟᱛᱚ ᱥᱮ ᱥᱚᱢᱚᱭ ᱥᱚᱢᱚᱭ ᱢᱤᱞᱛᱤ ᱦᱮ᱾ ᱭᱮ ᱞᱳᱜ ᱥᱤᱨᱯ ᱢᱟᱦᱟᱛᱚ ᱵᱷᱳᱴ ᱠᱚ ᱥᱣᱟᱭᱤᱯ ᱠᱟᱨᱱᱮ ᱠᱟ ᱛᱟᱨᱤᱠᱟ ᱦᱮ᱾ ᱱᱩᱭ ᱫᱚᱭ ᱢᱮᱱᱮᱜᱼᱟ ᱡᱮ ᱱᱩᱭ ᱥᱩᱱᱤᱛᱟ ᱴᱩᱰᱩᱣᱟᱜ ᱫᱳᱥ ᱮ ᱩᱰᱩᱠᱮᱜᱼᱟ᱾ ᱞᱟᱦᱟ ᱫᱚᱢ ᱟᱡᱥᱩ ᱯᱨᱚᱛᱭᱟᱥᱤ ᱥᱤᱯᱤ ᱪᱳᱫᱷᱨᱤ ᱥᱟᱞᱟᱜ ᱮ ᱢᱮᱱᱮᱡᱽ ᱞᱮᱜᱼᱟᱭ, ᱛᱤᱸᱜᱩ ᱞᱮᱜᱼᱟᱭ, ᱢᱮᱱᱠᱷᱟᱱ ᱢᱮᱱᱮᱡᱽ ᱞᱮᱜᱼᱟᱭ ᱟᱨ ᱩᱱᱤᱜᱮ ᱥᱟᱯᱳᱨᱴ ᱮ ᱛᱟᱦᱮᱱᱟ᱾ ᱟᱨ ᱱᱤᱛ ᱦᱚᱸ ᱞᱚᱢᱵᱳᱫᱚᱨ ᱢᱟᱦᱟᱛᱚ ᱥᱟᱞᱟᱜ ᱧᱟᱯᱟᱢ ᱛᱮᱜᱮ ᱛᱟᱦᱮᱱ ᱛᱟᱦᱮᱱᱟ᱾ ᱟᱨ ᱚᱱᱠᱟᱜᱮ ᱞᱟᱹᱭᱟ, ᱦᱟᱢ ᱞᱳᱜ ᱭᱟᱦᱟᱸ ᱠᱤ ᱥᱛᱷᱟᱱᱤᱭ ᱦᱮ, ᱩᱱᱠᱤ ᱠᱭᱟ ᱢᱟᱝᱥᱟ ᱦᱮ ᱚᱨ ᱭᱮ ᱥᱤᱨᱯ ᱠᱷᱩᱫ ᱠᱮ ᱞᱤᱭᱮ ᱠᱷᱟᱲᱤ ᱦᱩᱭ ᱦᱮ, ᱱᱮᱠᱥᱴ ᱩᱱᱠᱟ ᱠᱟᱢᱱᱟ ᱦᱮ टुंडी विधानसभा सीट जीतना, अपने क्षेत्र से एक भी सामाजिक व्यक्ति समर्थन में नहीं, सस्ता पब्लिसिटी लेना है इसका आखिरी मंशा है। ᱱᱚᱜᱼᱚ ᱱᱚᱝᱠᱟ ᱠᱟᱛᱷᱟᱭ ᱞᱟᱹᱭᱮᱜᱼᱟ ᱡᱮ ᱩᱱᱤ ᱫᱚ ᱦᱟᱸᱜ ᱩᱱᱠᱩ ᱥᱟᱞᱟᱜ ᱮ ᱢᱤᱞᱟᱹᱣ ᱜᱮᱭᱟ, ᱞᱚᱢᱵᱚᱫᱚᱨ ᱢᱟᱦᱟᱛᱚ ᱥᱟᱞᱟᱜ ᱦᱚᱸᱭ ᱢᱤᱞᱟᱹᱣ ᱜᱮᱭᱟ᱾ ᱟᱨ ᱚᱱᱟ ᱥᱟᱶᱛᱮ ᱩᱱᱤᱭᱟᱜ ᱢᱟᱝᱥᱟ ᱢᱮᱱᱟᱜ ᱛᱟᱭᱟ ᱡᱮ ᱴᱩᱸᱰᱤ ᱵᱤᱫᱷᱟᱱ ᱥᱚᱵᱷᱟ ᱪᱷᱮᱛᱨᱚ ᱨᱮᱱ ᱟᱜᱽᱞᱟ ᱫᱚᱢᱤᱧ ᱡᱤᱛᱟᱹᱜ ᱢᱟ᱾ ᱟᱫᱚ ᱤᱧ ᱫᱚ ᱱᱚᱣᱟ ᱨᱮ ᱱᱚᱣᱟ ᱠᱟᱛᱷᱟᱧ ᱢᱮᱱᱟ ᱡᱮ ᱚᱱᱟ ᱦᱟᱸᱜ ᱡᱟᱦᱟᱸ ᱢᱮᱱᱮᱫᱼᱟ ᱥᱤ ᱯᱤ ᱪᱳᱫᱷᱩᱨᱤ ᱥᱟᱞᱟᱜ ᱮ ᱢᱮᱱᱮᱡᱽ ᱠᱟᱜᱼᱟ, ᱚᱱᱟ ᱫᱚ ᱛᱤᱱᱟᱹᱜ ᱥᱟᱹᱨᱤᱭᱟ? ᱢᱮᱱᱠᱷᱟᱱ ᱡᱩᱫᱤ ᱚᱱᱠᱟᱭ ᱢᱮᱱᱮᱡᱽ ᱠᱮᱜᱼᱟ, ᱛᱚ ᱱᱚᱣᱟ ᱫᱚ ᱴᱷᱤᱠ ᱫᱚ ᱵᱟᱝ ᱠᱟᱱᱟ᱾ ᱢᱮᱱᱠᱷᱟᱱ ᱡᱟᱦᱟᱸ ᱛᱤᱥ ᱫᱚ ᱯᱚᱨᱤᱥᱛᱷᱤᱛᱤ ᱥᱮ ᱚᱱᱟ ᱡᱟᱦᱟᱸ ᱥᱚᱢᱚᱭ ᱛᱟᱦᱮᱱ ᱛᱟᱭᱟ, ᱥᱚᱢᱚᱭ ᱞᱮᱠᱟ ᱛᱮᱦᱚᱸ ᱠᱟᱹᱢᱤ ᱦᱩᱭᱩᱜ ᱛᱟᱠᱚ ᱛᱟᱦᱮᱱᱟ ᱢᱤᱫ ᱵᱟᱨ ᱫᱷᱟᱣ ᱫᱚ᱾ ᱢᱮᱱᱠᱷᱟᱱ ᱱᱚᱝᱠᱟ ᱟᱹᱰᱤᱜᱟᱱ ᱫᱤᱠᱩ ᱱᱮᱛᱟ ᱦᱚᱸᱠᱚ ᱢᱮᱱᱮᱡᱮᱫ ᱜᱮᱭᱟ, ᱢᱮᱱᱠᱷᱟᱱ ᱩᱱ ᱜᱷᱟᱹᱲᱤᱡ ᱫᱚ ᱟᱵᱚ ᱫᱚ ᱢᱚᱪᱟ ᱵᱟᱝ ᱨᱟᱲᱟᱜ ᱠᱟᱱ ᱛᱟᱵᱚᱱᱟ, ᱪᱮᱫ ᱦᱚᱸ ᱩᱱᱠᱩ ᱫᱚ ᱵᱟᱵᱚᱱ ᱢᱮᱛᱟ ᱠᱚ ᱠᱟᱱᱟ᱾ ᱟᱨ ᱚᱱᱟ ᱥᱟᱶᱛᱮ ᱩᱱᱤ ᱟᱜᱽᱞᱟ ᱴᱩᱸᱰᱤ ᱵᱤᱫᱷᱟᱱ ᱥᱚᱵᱷᱟ ᱡᱤᱛᱠᱟᱹᱨ ᱞᱟᱹᱜᱤᱫ ᱮ ᱢᱚᱱᱮ ᱠᱟᱫᱟ, ᱱᱚᱣᱟ ᱢᱟ ᱱᱟᱯᱟᱭ ᱠᱟᱛᱷᱟ ᱠᱟᱱ ᱜᱮᱭᱟ᱾ ᱫᱤᱠᱩ ᱩᱱᱟᱹᱜ ᱠᱚ ᱡᱤᱛᱠᱟᱹᱨᱚᱜ ᱠᱟᱱᱟ, ᱟᱵᱚ ᱞᱟᱹᱜᱤᱫ ᱵᱟᱠᱚ ᱠᱟᱹᱢᱤᱭᱮᱫᱟ, ᱩᱱᱠᱩ ᱫᱚ ᱟᱵᱚ ᱪᱮᱫ ᱦᱚᱸ ᱵᱟᱵᱚᱱ ᱢᱮᱱᱮᱫᱼᱟ᱾ ᱱᱚᱰᱮ ᱠᱚ ᱡᱤᱛᱠᱟᱹᱨᱚᱜ ᱠᱟᱱᱟ, ᱱᱚᱠᱨᱤ ᱞᱮᱠᱟ ᱠᱚ ᱡᱤᱛᱠᱟᱹᱨᱚᱜ ᱠᱟᱱᱟ, ᱟᱨ ᱱᱚᱠᱨᱤ ᱞᱮᱠᱟ ᱯᱩᱭᱥᱟᱹ ᱠᱚ ᱟᱨᱡᱟᱣᱮᱫᱼᱟ ᱟᱨ ᱞᱟᱹᱴᱩ ᱦᱚᱲ ᱠᱚ ᱵᱮᱱᱟᱜ ᱠᱟᱱᱟ᱾ ᱚᱱᱟ ᱨᱮᱫᱚ ᱟᱵᱚᱣᱟᱜ ᱪᱮᱫ ᱜᱮ ᱢᱚᱱᱮ ᱨᱮ ᱫᱚᱨᱚᱫ ᱵᱟᱝ ᱦᱩᱭᱩᱜ ᱠᱟᱱᱟ᱾ ᱟᱨ ᱟᱵᱚᱨᱮᱱ ᱦᱚᱲ ᱡᱩᱫᱤ ᱢᱤᱫᱴᱮᱱ ᱵᱤᱫᱷᱟᱱ ᱥᱚᱵᱷᱟ ᱨᱮ ᱡᱤᱛᱠᱟᱹᱨᱚᱜ ᱠᱟᱱᱟ ᱟᱨ ᱡᱩᱫᱤ ᱩᱱᱤ ᱥᱮᱬᱟ ᱦᱚᱲᱮ ᱵᱮᱱᱟᱜ ᱠᱟᱱᱟ, ᱚᱱᱟ ᱫᱚ ᱟᱵᱚ ᱫᱚᱨᱚᱫ ᱦᱩᱭᱩᱜ ᱟᱵᱚᱱ ᱠᱟᱱᱟ᱾ ᱱᱚᱣᱟ ᱛᱮᱜᱮ ᱵᱩᱡᱷᱟᱹᱜ ᱠᱟᱱᱟ ᱡᱮ ᱟᱵᱚ ᱟᱵᱚ ᱨᱮ ᱛᱤᱱᱟᱹᱜ ᱵᱚᱱ ᱦᱤᱥᱠᱟᱹ ᱦᱩᱞᱩᱝ ᱡᱚᱝᱟᱜ ᱛᱟᱦᱮᱱᱟ᱾ ᱱᱚᱝᱠᱟ ᱛᱮᱫᱚ ᱵᱟᱝ ᱫᱚ ᱟᱵᱚ ᱱᱮᱛᱟ ᱵᱚᱱ ᱵᱮᱱᱟᱣ ᱫᱟᱲᱮᱭᱟᱜᱼᱟ, ᱵᱟᱝ ᱫᱚ ᱪᱮᱞᱮ ᱵᱚᱱ ᱵᱮᱱᱟᱣ ᱫᱟᱲᱮᱭᱟᱜᱼᱟ, ᱵᱟᱝ ᱫᱚ ᱟᱵᱚ ᱞᱟᱦᱟ ᱥᱮᱫ ᱵᱚᱱ ᱛᱟᱲᱟᱢ ᱫᱟᱲᱮᱭᱟᱜᱼᱟ᱾ ᱛᱚ ᱚᱱᱟᱛᱮ ᱢᱟ ᱩᱱᱤ ᱜᱮᱭ ᱠᱚᱢᱮᱱᱴ ᱮᱫᱟ, "ये आरक्षण सीट से जिला परिषद जीती है, वहाँ ऐसी कोई महिला नहीं होने की वजह से ही जीती। अब जिला परिषद उपाध्यक्ष चुनने का बारी आया तो आदिवासी जिला परिषद नेता अशोक मुर्मू को समर्थन करने को गया और उन्हें वोट करने के बजाय पैसे में मैनेज हो गई। महतो कैंडिडेट के समर्थन में, तब ऐसे कैंडिडेट अब वोट लेना है तो आदिवासी समाज को ही टारगेट क्यों करते हैं?" ᱩᱱᱤ ᱢᱮᱱᱮᱫᱼᱟ ᱡᱮ ᱚᱥᱳᱠ ᱢᱩᱨᱢᱩᱭ ᱡᱮᱞᱟ ᱯᱚᱨᱤᱥᱚᱫ ᱩᱯᱟᱫᱽᱫᱷᱭᱟᱠᱥ ᱮ ᱵᱮᱱᱟᱜ ᱠᱟᱱ ᱛᱟᱦᱮᱱᱟ, ᱩᱱ ᱥᱚᱢᱚᱭ ᱱᱩᱭ ᱡᱮᱞᱟ ᱯᱚᱨᱤᱥᱚᱫ ᱥᱚᱫᱚᱥᱥᱚ ᱠᱟᱱᱟᱭ, ᱡᱤᱛᱟᱹᱣ ᱟᱠᱟᱱᱟᱭ ᱡᱮᱞᱟ ᱯᱚᱨᱤᱥᱚᱫ ᱨᱮ ᱥᱩᱱᱤᱛᱟ ᱴᱩᱰᱩ᱾ ᱢᱮᱱᱠᱷᱟᱱ ᱡᱚᱠᱷᱚᱱ ᱦᱚᱲ ᱩᱯᱟᱫᱽᱫᱷᱭᱟᱠᱥ, ᱡᱮᱞᱟ ᱯᱚᱨᱤᱥᱚᱫ ᱩᱯᱟᱫᱽᱫᱷᱭᱟᱠᱥ ᱵᱮᱱᱟᱣ ᱞᱟᱹᱠᱛᱤ ᱛᱟᱦᱮᱸ ᱠᱟᱱᱟ, ᱩᱱ ᱜᱷᱟᱹᱲᱤᱡ ᱩᱱᱤ ᱢᱟᱦᱛᱚ ᱠᱮᱱᱰᱤᱰᱮᱴ ᱮ ᱵᱷᱳᱴ ᱟᱫᱮ ᱛᱟᱦᱮᱱᱟ᱾ ᱱᱚᱣᱟ ᱫᱚ ᱪᱮᱫ ᱥᱟᱹᱨᱤ ᱜᱮᱭᱟ? ᱡᱩᱫᱤ ᱥᱩᱱᱤᱛᱟ ᱫᱤ ᱱᱚᱣᱟ ᱡᱩᱫᱤ ᱥᱟᱹᱨᱤ ᱜᱮᱭᱟ, ᱛᱚ ᱱᱚᱝᱠᱟ ᱫᱚ ᱵᱟᱝ ᱠᱟᱹᱢᱤ ᱞᱟᱹᱠᱛᱤ ᱠᱟᱱᱟ᱾ ᱟᱨ ᱛᱟᱭᱚᱢ ᱞᱟᱦᱟ ᱥᱮᱫ ᱟᱨᱦᱚᱸ ᱠᱚᱢᱮᱱᱴ ᱮᱫᱼᱟ, "आज तक एक भी गरीब आदिवासी असहाय गरीबों के केस नहीं लड़ी और आज आदिवासियों महतो आदिवासी राजनीति में आदिवासी सेंटिमेंटल को बेचकर जीतना चाहती है। जीत भी गई तो ये मोदी जी को समर्थन करेगी, इसलिए भी करेगी क्योंकि इसके पीछे आजसू खड़ी है, क्योंकि जिनके पास खोने को नहीं, ऐसे व्यक्तियों से सावधान होने की जरूरत है।" ᱵᱚᱭᱦᱟ, ᱱᱚᱝᱠᱟ ᱠᱚᱢᱮᱱᱴ ᱠᱟᱜᱼᱟᱭ ᱩᱱᱤ ᱡᱮ ᱟᱵᱚ ᱫᱚ ᱟᱵᱚᱣᱟᱜ ᱡᱟᱦᱟᱸ ᱟᱹᱫᱤᱵᱟᱹᱥᱤ ᱥᱮᱱᱴᱤᱢᱮᱱᱴᱟᱞ ᱩᱱᱤ ᱟᱹᱠᱷᱨᱤᱧ ᱮᱫᱟ᱾ ᱟᱵᱚ ᱟᱡ ᱮ ᱥᱟᱯᱳᱨᱴ ᱦᱚᱪᱚᱭᱮᱫ ᱵᱚᱱᱟ, ᱤᱧ ᱫᱚᱧ ᱟᱹᱫᱤᱵᱟᱹᱥᱤ ᱠᱟᱱᱟ, ᱟᱹᱫᱤᱵᱟᱹᱥᱤ ᱧᱩᱛᱩᱢ ᱛᱮ ᱵᱷᱳᱴ ᱟᱹᱧ ᱯᱮ, ᱟᱨ ᱛᱟᱭᱚᱢ ᱛᱮ ᱦᱟᱸᱜ ᱢᱳᱫᱤ ᱜᱮᱭ ᱥᱟᱯᱳᱨᱴ ᱮᱭᱟ᱾ ᱛᱚ ᱱᱚᱣᱟ ᱫᱚ ᱛᱤᱱᱟᱹᱜ ᱥᱟᱹᱨᱤᱭᱟ, ᱚᱱᱟ ᱫᱚ ᱥᱩᱱᱤᱛᱟ ᱫᱤ ᱜᱮᱭ ᱵᱟᱲᱟᱭᱟ᱾ ᱢᱮᱱᱠᱷᱟᱱ ᱤᱧ ᱫᱚ ᱱᱚᱣᱟ ᱠᱟᱛᱷᱟᱧ ᱢᱮᱱᱟ ᱡᱮ ᱫᱤᱠᱩ ᱱᱮᱛᱟ ᱟᱹᱰᱤ ᱟᱸᱴ ᱠᱚ ᱜᱟᱹᱞᱛᱤ ᱛᱟᱦᱮᱱᱟ᱾ ᱥᱤᱯᱤ ᱪᱳᱫᱷᱩᱨᱤᱭᱟᱜ ᱪᱮᱫ ᱜᱟᱹᱞᱛᱤ ᱵᱟᱹᱱᱩᱜᱼᱟ? ᱩᱱᱤ ᱦᱟᱱᱟ ᱯᱟᱨᱴᱤ ᱠᱷᱚᱱ ᱱᱟᱣᱟ ᱯᱟᱨᱴᱤ ᱪᱟᱞᱟᱣᱱᱟ, ᱱᱟᱣᱟ ᱯᱟᱨᱴᱤ ᱠᱷᱚᱱ ᱦᱟᱱᱟ ᱯᱟᱨᱴᱤ ᱪᱟᱞᱟᱣᱱᱟ, ᱢᱮᱱᱠᱷᱟᱱ ᱩᱱᱤ ᱵᱷᱳᱴ ᱟᱭ ᱞᱟᱹᱜᱤᱫ ᱫᱚ ᱪᱮᱫ ᱜᱮ ᱵᱟᱯᱮ ᱦᱩᱫᱤᱥ ᱵᱟᱲᱟᱭᱮᱫᱼᱟ, ᱟᱡᱥᱩ ᱠᱮᱱᱰᱤᱰᱮᱴ ᱯᱮ ᱵᱷᱳᱴ ᱟᱭ ᱠᱟᱱᱟ᱾ ᱚᱱᱠᱟᱜᱮ ᱢᱚᱛᱷᱩᱨᱟ ᱯᱨᱚᱥᱟᱫᱽ ᱢᱟᱦᱟᱛᱚᱣᱟᱜ ᱪᱮᱫ ᱫᱳᱥ ᱵᱟᱹᱱᱩᱜᱼᱟ? ᱩᱱᱤ ᱢᱚᱢᱚᱛᱟ ᱥᱚᱨᱮᱱ ᱡᱚᱠᱷᱚᱱ ᱱᱚᱰᱮ ᱵᱟᱹᱲᱤᱡ ᱞᱮᱱᱟ, ᱩᱱᱤ ᱠᱚ ᱵᱟᱹᱲᱤᱡ ᱞᱮᱫᱮᱭᱟ, ᱩᱱ ᱜᱷᱟᱹᱲᱤᱡ ᱚᱸᱰᱮ ᱵᱟᱭ ᱦᱮᱡ ᱞᱮᱱᱟ᱾ ᱪᱮᱫᱟᱜ ᱵᱟᱭ ᱦᱮᱡ ᱞᱮᱱᱟ? ᱚᱱᱟ ᱠᱟᱛᱷᱟ ᱫᱚ ᱢᱤᱫᱴᱮᱱ ᱦᱚᱸ ᱠᱚᱢᱮᱱᱴ ᱠᱟᱛᱮ ᱩᱠᱩᱨ ᱠᱚ ᱞᱟᱹᱭᱮᱜᱼᱟ, ᱥᱮ ᱩᱠᱩᱨ ᱦᱚᱲ ᱠᱚ ᱱᱚᱣᱟ ᱠᱚ ᱪᱟᱨᱪᱟᱭᱮᱜᱼᱟ ᱡᱮ ᱩᱱᱤ ᱚᱸᱰᱮ ᱵᱟᱭ ᱦᱮᱡ ᱞᱮᱱᱟ, ᱥᱮ ᱟᱨᱦᱚᱸ ᱟᱹᱰᱤ ᱜᱟᱱ ᱴᱷᱮᱡ ᱯᱟᱞᱮ ᱵᱟᱭ ᱦᱮᱡ ᱟᱠᱟᱱᱟ᱾ ᱪᱮᱫᱟᱜ ᱚᱸᱰᱮ ᱵᱟᱭ ᱦᱮᱡ ᱟᱠᱟᱱᱟ? ᱟᱹᱫᱤᱵᱟᱹᱥᱤᱭᱟᱜ ᱜᱚᱲᱚ ᱞᱟᱹᱜᱤᱫ ᱪᱮᱫᱟᱜ ᱵᱟᱭ ᱦᱮᱡ ᱟᱠᱟᱱᱟ? ᱢᱮᱱᱠᱷᱟᱱ ᱩᱱᱠᱩᱣᱟᱜ ᱫᱚ ᱪᱮᱫ ᱜᱮ ᱠᱟᱛᱷᱟ ᱵᱟᱵᱚᱱ ᱨᱟᱠᱟᱵᱟ, ᱫᱤᱠᱩ ᱱᱮᱛᱟᱣᱟᱜ ᱫᱚ ᱪᱮᱫ ᱜᱮ ᱫᱳᱥ ᱵᱟᱵᱚᱱ ᱩᱰᱩᱠᱟ, ᱟᱨ ᱟᱹᱣᱲᱤ ᱜᱮᱵᱚᱱ ᱵᱷᱳᱴ ᱜᱤᱰᱤ ᱟᱠᱚᱣᱟ᱾ ᱢᱮᱱᱠᱷᱟᱱ ᱦᱚᱲ ᱱᱮᱛᱟ ᱫᱚ ᱡᱩᱫᱤ ᱱᱟᱥᱮᱭᱟᱜ ᱢᱤᱫ ᱵᱟᱨ ᱴᱷᱮᱡ ᱫᱳᱥ ᱟᱠᱟᱫᱼᱟᱭ, ᱛᱚ ᱚᱱᱟ ᱫᱚ ᱟᱹᱰᱤ ᱡᱟᱹᱥᱛᱤ ᱵᱚᱱ ᱨᱟᱠᱟᱵᱟ ᱟᱨ ᱩᱱᱠᱩ ᱫᱚ ᱵᱟᱝ ᱵᱷᱳᱴ ᱨᱮᱱᱟᱜ ᱵᱚᱱ ᱠᱟᱛᱷᱟᱭᱟ᱾ ᱛᱚᱵᱮ ᱤᱱᱟᱹᱜ ᱜᱤᱧ ᱢᱮᱱ ᱛᱟᱵᱚᱱᱟ᱾ ᱱᱚᱣᱟ ᱫᱚ ᱟᱯᱮ ᱴᱷᱮᱡ ᱜᱤᱧ ᱫᱚᱦᱚ ᱠᱟᱜ ᱠᱟᱱᱟ ᱡᱮ ᱪᱮᱫ ᱵᱚᱱ ᱪᱤᱠᱟᱹᱭᱟ, ᱥᱩᱱᱤᱛᱟ ᱴᱩᱰᱩ ᱵᱚᱱ ᱡᱤᱛᱠᱟᱹᱨᱮᱭᱟ ᱥᱮ ᱵᱟᱵᱚᱱ ᱡᱤᱛᱠᱟᱹᱨᱮᱭᱟ, ᱥᱮ ᱩᱱᱤ ᱛᱤᱱᱟᱹᱜ ᱮ ᱵᱟᱹᱲᱤᱡᱼᱟ, ᱛᱤᱱᱟᱹᱜ ᱵᱟᱭ ᱵᱟᱹᱲᱤᱡᱼᱟ, ᱚᱱᱟ ᱠᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱩᱱᱤ ᱵᱚᱱ ᱡᱤᱛᱠᱟᱹᱨ ᱞᱟᱭ ᱠᱷᱟᱱ ᱟᱵᱚ ᱞᱟᱹᱜᱤᱫ ᱛᱤᱱᱟᱹᱜ ᱮ ᱠᱟᱹᱢᱤᱭᱟ, ᱵᱟᱭ ᱠᱟᱹᱢᱤᱭᱟ, ᱛᱤᱱᱟᱹᱜ ᱮ ᱱᱟᱯᱟᱭᱟ, ᱵᱟᱭ ᱱᱟᱯᱟᱭᱟ, ᱚᱱᱟ ᱠᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾